ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱛᱚᱦᱚᱵᱚᱜ ᱠᱟᱱᱟ ᱛᱟᱨᱟᱥᱤᱧ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧ ᱫᱚ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱛᱮᱦᱮᱧᱟᱜ ᱜᱟᱭᱟᱱ ᱛᱚᱣᱟ ᱫᱟᱨᱮ, ᱚᱞ ᱟᱠᱟᱫᱟᱭ ᱥᱚᱛᱭᱚᱨᱚᱧᱡᱚᱱ ᱠᱤᱥᱠᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱛᱮᱦᱮᱧᱟᱜ ᱜᱟᱭᱟᱱ ᱛᱚᱣᱟ ᱫᱟᱨᱮ᱾ ᱮ ᱦᱚᱯᱚᱱ ᱵᱮᱴᱟ, ᱛᱤᱱ ᱨᱮᱞᱟᱝ ᱥᱮᱴᱮᱨᱚᱜᱼᱟ ᱵᱟᱵᱟ? ᱤᱧ ᱢᱟ ᱫᱩᱲᱩᱵ ᱫᱩᱲᱩᱵ ᱛᱤᱧ ᱨᱟᱦᱟᱣ ᱪᱟᱵᱟᱭᱮᱱᱟ᱾ ᱟᱨ ᱢᱤᱫ ᱜᱷᱟᱹᱲᱤ ᱭᱳ, ᱛᱟᱦᱞᱮ ᱠᱷᱟᱱ ᱜᱮ ᱦᱟᱣᱲᱟ ᱞᱟᱝ ᱥᱮᱴᱮᱨ ᱜᱚᱫᱟ᱾ ᱚᱸᱰᱮ ᱠᱷᱚᱱ ᱟᱨ ᱢᱤᱫ ᱫᱷᱟᱣ ᱵᱟᱥ ᱜᱟᱹᱰᱤ ᱞᱟᱝ ᱫᱮᱡᱚᱜ ᱛᱮ ᱮᱠᱟᱞ ᱫᱟᱫᱟ ᱛᱟᱠᱚ ᱴᱷᱮᱱ᱾ ᱟᱨᱦᱚᱸ ᱵᱟᱥ ᱜᱟᱹᱰᱤ ᱛᱮ? ᱦᱟᱱᱮ ᱮᱱᱟᱝ ᱥᱮᱛᱟᱜ ᱢᱟᱨᱥᱟᱞᱚᱜ ᱥᱟᱶᱛᱮ ᱜᱟᱹᱰᱤ ᱨᱮᱞᱟᱝ ᱫᱮᱡ ᱟᱠᱟᱱᱟ᱾ ᱤᱧ ᱫᱚ ᱜᱟᱹᱰᱤ ᱨᱮ ᱫᱩᱲᱩᱵ ᱫᱩᱲᱩᱵ ᱛᱤᱧ ᱵᱮᱡᱟᱨ ᱮᱱᱟ᱾ ᱟᱫᱚ ᱵᱟᱝᱠᱷᱟᱱ ᱵᱟᱥ ᱜᱟᱹᱰᱤ ᱠᱚᱨᱮ ᱫᱚ ᱵᱟᱝ ᱞᱟᱝ ᱫᱮᱡᱚᱜᱼᱟ ᱵᱟᱵᱟ, ᱛᱟᱲᱟᱢ ᱛᱮᱜᱮ ᱞᱟᱝ ᱪᱟᱞᱟᱜᱼᱟ᱾ ᱵᱟᱝ ᱟᱭᱳ, ᱛᱟᱲᱟᱢ ᱛᱮᱫᱚ ᱵᱟᱝ ᱞᱟᱝ ᱪᱟᱞᱟᱜᱼᱟ᱾ ᱦᱟᱣᱲᱟ ᱠᱷᱚᱱ ᱥᱚᱞᱴ ᱞᱮᱠ ᱫᱚ ᱟᱹᱰᱤ ᱥᱟᱺᱜᱤᱧ ᱜᱮᱭᱟ᱾ ᱦᱚᱞᱟ ᱢᱟᱦᱫᱮᱨ ᱨᱩᱣᱟᱹ ᱠᱷᱚᱱᱮᱢ ᱵᱮᱥ ᱟᱠᱟᱱᱟ, ᱚᱦᱚᱢ ᱛᱟᱲᱟᱢ ᱠᱮᱭᱟ᱾ ᱠᱳᱞᱠᱟᱛᱟ ᱞᱮᱠᱟᱱ ᱦᱚᱨ ᱛᱮᱫᱚ ᱛᱟᱲᱟᱢ ᱫᱚ ᱵᱚᱛᱚᱨᱟᱱ ᱜᱮᱭᱟ᱾ ᱥᱟᱨᱟ ᱜᱷᱟᱹᱲᱤ ᱦᱚᱨ ᱨᱮ ᱜᱟᱹᱰᱤ ᱟᱨ ᱜᱟᱹᱰᱤ᱾ ᱮᱭ, ᱫᱮᱞᱟ ᱵᱮᱨᱮᱫ ᱢᱮ, ᱦᱟᱣᱲᱟ ᱥᱮᱴᱮᱨ ᱮᱱᱟ᱾ ᱦᱮᱸ, ᱥᱮᱴᱮᱨ ᱮᱱᱟ? ᱦᱳᱭ, ᱵᱮᱨᱮᱫ ᱢᱮ, ᱟᱬᱜᱚᱱᱟᱞᱟᱝ᱾ ᱡᱟᱠ ᱵᱟᱵᱟ, ᱡᱟᱦᱟᱸ ᱠᱟᱛᱮ ᱞᱟᱝ ᱥᱮᱴᱮᱨ ᱟᱠᱟᱫᱟ᱾ ᱫᱮᱞᱟ ᱭᱳ, ᱫᱮᱞᱟ, ᱟᱬᱜᱚᱱ ᱢᱮ᱾ ᱫᱮ, ᱢᱟ, ᱢᱟ, ᱟᱬᱜᱚ ᱦᱚᱫᱚᱜ ᱢᱮ, ᱢᱟ᱾ ᱦᱚᱸ, ᱤᱧᱟᱹᱜ ᱛᱤᱨᱮ ᱥᱟᱵᱚᱜ ᱢᱮ, ᱵᱟᱝᱠᱷᱟᱱ ᱫᱚᱢ ᱟᱫᱚᱜᱼᱟ ᱦᱟᱸᱜ᱾ ᱫᱚᱢᱮ ᱵᱷᱤᱲ ᱟᱨ ᱴᱷᱮᱞᱟ ᱴᱷᱮᱞᱤ᱾ ᱦᱳᱭ, ᱦᱳᱭ ᱵᱮᱴᱟ, ᱪᱚᱞᱚ᱾ ᱫᱚᱢᱮ ᱦᱚᱲ ᱫᱚ ᱵᱮᱴᱟ, ᱛᱮᱦᱮᱧ ᱫᱚ ᱦᱟᱣᱲᱟ ᱦᱟᱴ ᱥᱮ ᱪᱮᱛᱟ? ᱦᱟᱴ ᱫᱚ ᱵᱟᱝ ᱟᱭᱳ, ᱦᱟᱣᱲᱟ ᱯᱞᱟᱴᱯᱷᱚᱨᱢ ᱥᱟᱨᱟ ᱜᱷᱟᱹᱲᱤᱡ ᱱᱚᱝᱠᱟ ᱜᱮ ᱵᱷᱤᱲ ᱛᱟᱦᱮᱱᱟ᱾ ᱛᱤᱱᱟᱹᱜ ᱦᱚᱲ ᱡᱮᱠᱚ ᱦᱤᱡᱩᱜ ᱠᱟᱱᱟ, ᱛᱤᱱᱟᱹᱜ ᱡᱮᱠᱚ ᱪᱟᱞᱟᱜ ᱠᱟᱱᱟ, ᱞᱮᱠᱷᱟ ᱡᱚᱠᱷᱟ ᱫᱚ ᱵᱟᱹᱱᱩᱜ ᱟᱹᱱᱤᱡ᱾ ᱚ, ᱤᱧ ᱫᱩᱧ ᱢᱚᱱᱮ ᱡᱚᱝ ᱠᱟᱱᱟ ᱦᱟᱴ ᱠᱷᱚᱱ ᱠᱚ ᱨᱩᱣᱟᱹᱲ ᱠᱟᱱᱟ᱾ ᱵᱟᱵᱟ ᱨᱮ ᱵᱟᱵᱟ, ᱠᱳᱞᱠᱟᱛᱟ ᱨᱮᱫᱚ ᱢᱩᱡ ᱞᱮᱠᱟ ᱦᱚᱲ ᱠᱚ ᱥᱟᱸᱜᱮ ᱟᱠᱟᱱ ᱫᱚ ᱵᱮᱴᱟ᱾ ᱫᱮᱞᱟ, ᱛᱟᱲᱟᱢ ᱦᱚᱫ ᱢᱮ᱾ ᱢᱟ, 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 ᱫᱮ, ᱫᱮ, ᱤᱧᱟᱹᱜ ᱛᱤᱨᱮ ᱥᱟᱵᱚᱜ ᱢᱮ᱾ ᱵᱮᱥ ᱚᱠᱚᱡ ᱛᱮ ᱥᱤᱲᱤ ᱛᱮ ᱟᱬᱜᱚᱱ ᱢᱮ, ᱵᱟᱝᱠᱷᱟᱱᱮᱢ ᱵᱷᱤᱸᱫᱟᱹᱲ ᱩᱛᱟᱹᱨᱚᱜᱼᱟ ᱦᱟᱸᱜ᱾ ᱟᱭᱩ, ᱱᱩᱭ ᱮᱨᱟ, ᱤᱧ ᱵᱩᱰᱷᱤ ᱦᱚᱲ ᱢᱟᱥᱮᱢ ᱰᱷᱟᱠᱟᱧ ᱠᱟᱱ᱾ ᱛᱷᱤᱨᱩᱜ ᱢᱮ, ᱛᱟᱲᱟᱢ ᱢᱮ ᱫᱮᱞᱟ᱾ ᱦᱳᱭ ᱵᱮᱴᱟ, ᱪᱚᱞᱚ᱾ ᱦᱮᱸᱫᱟ ᱵᱮᱴᱟ, ᱱᱩᱠᱩ ᱦᱚᱲ ᱫᱚ ᱪᱮᱫᱟᱜ ᱩᱱᱟᱹᱜ ᱫᱟᱹᱲ ᱫᱷᱟᱯ ᱠᱚ ᱪᱟᱞᱟᱜ ᱠᱟᱱᱟ? ᱡᱟᱦᱟᱱᱟᱜ ᱠᱚ ᱦᱤᱲᱤᱧ ᱦᱚᱴᱚ ᱟᱠᱟᱫᱟ ᱥᱮ ᱪᱮᱛᱟ? ᱟᱢ ᱫᱚ ᱤᱧ ᱜᱮᱢ ᱞᱟᱸᱜᱟ ᱪᱟᱵᱟ ᱠᱤᱫᱤᱧᱟ᱾ ᱦᱤᱲᱤᱧ ᱫᱚ ᱵᱟᱝᱟ, ᱵᱟᱥ ᱜᱟᱹᱰᱤ ᱨᱮ ᱫᱮᱡ ᱞᱟᱹᱜᱤᱫ ᱫᱟᱹᱲ ᱫᱷᱟᱯ ᱠᱟᱛᱮ ᱠᱚ ᱪᱟᱞᱟᱜ ᱠᱟᱱᱟ᱾ ᱳ, ᱤᱧ ᱫᱩᱧ ᱢᱚᱱᱮ ᱡᱚᱝ ᱠᱟᱱᱟ ᱡᱟᱹᱱᱤᱡ ᱡᱟᱦᱟᱱᱟᱜ ᱠᱚ ᱦᱤᱲᱤᱧ ᱦᱚᱴᱚ ᱟᱠᱟᱫᱟ᱾ ᱦᱮᱸᱫᱟ ᱦᱚᱯᱚᱱ, ᱚᱠᱟ ᱞᱟᱛᱟᱨ ᱥᱮᱱ ᱞᱟᱝ ᱟᱬᱜᱚ ᱪᱟᱞᱟᱜ ᱠᱟᱱᱟ? ᱦᱤᱡᱩᱜ ᱢᱮᱥᱮ ᱭᱳ᱾ ᱢᱟ, ᱢᱟ ᱤᱧᱟᱹᱜ ᱛᱤᱨᱮ ᱥᱟᱵ ᱢᱮ, ᱵᱮᱥ ᱚᱠᱚᱡ ᱛᱮ ᱯᱟᱹᱣᱲᱤ ᱢᱮ᱾ ᱟᱨᱦᱚᱸ ᱪᱮᱛᱟᱱ ᱞᱟᱝ ᱨᱟᱠᱟᱵ ᱪᱟᱞᱟᱜᱼᱟ᱾ ᱮ ᱵᱟᱵᱟ, ᱦᱮᱸᱫᱟ ᱦᱚᱯᱚᱱ ᱵᱮᱴᱟ, ᱫᱚᱢᱮ ᱩᱞᱤ ᱜᱩᱞᱤ ᱥᱩᱫ ᱦᱚᱨ ᱫᱚ᱾ ᱚᱠᱟ ᱜᱩᱞᱤ ᱛᱮᱞᱟᱝ ᱪᱟᱞᱟᱜᱼᱟ ᱵᱟᱵᱟ? ᱵᱷᱟᱜᱮ ᱴᱷᱤᱠ ᱫᱤᱥᱟᱹᱭ ᱢᱮ, ᱟᱫ ᱮᱢᱟᱱ ᱠᱚᱜᱼᱟ ᱞᱟᱝ᱾ ᱛᱟᱲᱟᱢ ᱦᱚᱫ ᱢᱮ ᱟᱢ ᱫᱚ᱾ ᱟᱢ ᱫᱚ ᱪᱤᱱᱛᱟᱹ ᱵᱷᱟᱵᱽᱱᱟ ᱫᱚ ᱵᱟᱝ ᱦᱩᱭᱩᱜ ᱛᱟᱢᱟ᱾ ᱮ ᱵᱮᱴᱟ, ᱵᱟᱢ ᱵᱷᱟᱵᱽᱱᱟᱜᱼᱟ? ᱢᱟᱥᱮ, ᱪᱮᱫ ᱞᱮᱠᱟ ᱚᱛ ᱞᱟᱛᱟᱨ ᱛᱮ ᱛᱟᱲᱟᱢ ᱛᱟᱲᱟᱢ ᱛᱮᱠᱚ ᱰᱟᱦᱟᱨ ᱟᱠᱟᱫᱟ? ᱛᱟᱲᱟᱢ ᱛᱮᱫᱚ ᱵᱟᱝ ᱟᱭᱩ, ᱱᱚᱣᱟ ᱰᱟᱦᱟᱨ ᱫᱚ ᱢᱟᱫ ᱛᱷᱟᱯᱟᱵ ᱠᱟᱛᱮ ᱠᱚ ᱛᱮᱭᱟᱨ ᱟᱠᱟᱫᱟ᱾ ᱳ, ᱢᱟᱫ ᱛᱷᱟᱯᱟᱵ ᱠᱟᱛᱮ ᱠᱚ ᱛᱮᱭᱟᱨ ᱟᱠᱟᱫᱟ? ᱮ ᱵᱮᱴᱟ, ᱪᱤᱠᱟᱹᱛᱮ ᱵᱟᱵᱟ ᱵᱟᱝ ᱞᱟᱸᱫᱩᱵᱟᱫ ᱠᱚᱣᱟ? ᱪᱷᱤᱥ, ᱟᱢ ᱫᱚ ᱱᱤᱦᱟᱹᱛ ᱠᱩᱧ ᱨᱮᱴᱚ ᱜᱮᱢ ᱛᱟᱦᱮᱸᱭᱮᱱᱟ᱾ ᱢᱟ, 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 ᱟᱬᱜᱚ ᱦᱤᱡᱩᱜ ᱢᱮ᱾ ᱱᱚᱣᱟ ᱥᱤᱲᱤ ᱥᱮᱫ ᱠᱚᱭᱚᱜ ᱠᱟᱛᱮ ᱛᱟᱲᱟᱢ ᱢᱮ, ᱵᱟᱝᱠᱷᱟᱱᱮᱢ ᱛᱚᱦᱚᱫᱚᱜᱼᱟ ᱦᱟᱸᱜ᱾ ᱦᱟᱯᱮ ᱵᱮᱴᱟ, ᱩᱱᱟᱹᱜ ᱞᱚᱜᱚᱱ ᱠᱤᱧ ᱨᱟᱠᱟᱵ ᱫᱟᱲᱮᱭᱟᱜ ᱠᱟᱱᱛᱮ? ᱵᱟᱵᱟ ᱨᱮ ᱵᱟᱵᱟ, ᱥᱤᱲᱤ ᱨᱮ ᱨᱟᱠᱟᱵ ᱛᱤᱧ ᱞᱟᱸᱜᱟᱭᱮᱱᱟ᱾ ᱱᱚᱰᱮ ᱜᱮ ᱛᱤᱸᱜᱩᱱ ᱢᱮ ᱭᱳ, ᱤᱧ ᱫᱚ ᱵᱟᱥ ᱜᱟᱹᱰᱤᱧ ᱯᱤᱪᱷᱟᱹ ᱞᱮᱜᱮ᱾ ᱦᱳᱭ ᱵᱮᱴᱟ, ᱫᱩ ᱯᱤᱪᱷᱟᱹᱭ ᱢᱮ᱾ ᱱᱚᱜᱼᱚᱭ ᱛᱚ ᱥᱚᱞᱴ ᱞᱮᱠ ᱪᱟᱞᱟᱜ ᱨᱮᱱᱟᱜ ᱜᱟᱹᱰᱤ᱾ ᱮ ᱭᱳ, ᱭᱳ, ᱫᱮᱞᱟ ᱦᱤᱡᱩᱜ ᱢᱮ ᱱᱚᱛᱮ, ᱱᱚᱣᱟᱴᱟᱜ ᱜᱟᱹᱰᱤ ᱛᱮᱜᱮ ᱞᱟᱝ ᱪᱟᱞᱟᱜᱼᱟ᱾ ᱦᱤᱡᱩᱜ ᱢᱮ ᱭᱳ, ᱫᱮᱞᱟ᱾ ᱱᱩᱭ ᱵᱩᱰᱷᱤ ᱪᱮᱫ ᱚᱱᱠᱟ ᱪᱟᱦᱟᱵ ᱠᱟᱛᱮ ᱠᱚᱭᱚᱜ ᱟᱠᱟᱫᱟᱭ? ᱵᱟᱢ ᱦᱮᱡ ᱫᱟᱲᱮᱭᱟᱜ ᱠᱟᱱᱟ? ᱮᱛᱚ ᱵᱮᱴᱟ, ᱵᱟᱥ ᱜᱟᱹᱰᱤᱢ ᱧᱟᱢ ᱠᱮᱫᱟ? ᱦᱳᱭ, ᱞᱚᱜᱚᱱ ᱦᱤᱡᱩᱜ ᱢᱮ, ᱞᱚᱜᱚᱱ ᱫᱮᱞᱟ ᱫᱮ᱾ ᱦᱮᱸ ᱫᱟ ᱵᱮᱴᱟ, ᱚᱱᱟ ᱫᱚ ᱪᱮᱫ ᱯᱩᱸᱰ ᱜᱮ ᱨᱚᱠ ᱨᱚᱠᱚ ᱧᱮᱞᱚᱜ ᱠᱟᱱᱟ? ᱫᱟᱜ ᱡᱟᱦᱟᱡᱽ ᱥᱮ ᱪᱮᱛᱟ? ᱫᱟᱜ ᱡᱟᱦᱟᱡᱽ ᱫᱚ ᱵᱟᱝ ᱟᱭᱳ, ᱦᱟᱣᱲᱟ ᱯᱳᱞ ᱵᱟᱢ ᱧᱮᱞ ᱮᱫᱟ? ᱳ, ᱱᱚᱣᱟ ᱜᱮ ᱵᱤᱱ ᱠᱷᱩᱱᱴᱤ ᱛᱮ ᱛᱤᱸᱜᱩ ᱟᱠᱟᱱᱟ? ᱢᱟ ᱞᱚᱜᱚᱱ ᱫᱮᱡᱚᱜ ᱢᱮ᱾ ᱦᱮᱸᱫᱟ ᱵᱮᱴᱟ, ᱩᱱᱤᱢ ᱞᱟᱹᱭ ᱵᱟᱲᱟᱭ ᱫᱚ, ᱩᱠᱩᱨ ᱚᱠᱟᱴᱟᱜ ᱯᱳᱞ ᱫᱚ ᱵᱟᱵᱮᱨ ᱛᱮᱠᱚ ᱡᱷᱤᱱ ᱟᱠᱟᱫᱟ? ᱵᱟᱵᱮᱨ ᱢᱟᱱᱮ? ᱢᱮᱲᱦᱮᱫ ᱵᱟᱵᱮᱨ ᱛᱮᱠᱚ ᱡᱷᱤᱱ ᱟᱠᱟᱫᱟ᱾ ᱦᱟᱱᱮ ᱠᱚᱭᱚᱜ ᱢᱮ, ᱦᱟᱱᱮ ᱫᱩᱠᱷᱤᱱ ᱥᱮᱫ᱾ ᱧᱮᱞ ᱧᱟᱢ ᱮᱫᱟᱢ ᱥᱮ? ᱮᱭ ᱭᱳ, ᱫᱮᱞᱟ ᱵᱮᱨᱮᱫ ᱢᱮ᱾ ᱟᱫᱚ ᱱᱚᱰᱮ ᱜᱮᱞᱟᱝ ᱟᱬᱜᱚᱱᱟ᱾ ᱮ ᱵᱮᱴᱟ, ᱟᱬᱜᱚᱱ ᱢᱟ ᱵᱚᱛᱚᱨ ᱜᱤᱧ ᱟᱴᱠᱟᱨᱮᱫ ᱫᱚ ᱵᱟᱵᱟ᱾ ᱥᱟᱵ ᱟᱬᱜᱚᱧ ᱢᱮ᱾ ᱱᱚᱜᱼᱚᱭ ᱛᱚ, ᱱᱚᱜᱼᱚᱭ ᱛᱚᱧ ᱥᱟᱵ ᱟᱠᱟᱫ ᱢᱮᱭᱟ᱾ ᱢᱟ, ᱢᱟ, ᱵᱟᱹᱭ ᱵᱟᱹᱭ ᱛᱮ ᱟᱬᱜᱚ ᱦᱤᱡᱩᱜ ᱢᱮ᱾ ᱡᱟᱦᱟᱠ ᱵᱟᱵᱟ, ᱥᱮᱴᱮᱨ ᱟᱠᱟᱫᱟᱞᱟᱝ᱾ ᱚᱠᱟ ᱥᱮᱱ ᱵᱮᱴᱟ? ᱚᱱᱟ ᱜᱮ ᱛᱚ ᱭᱳ, ᱟᱹᱰᱤ ᱫᱤᱱ ᱢᱟᱲᱟᱝ ᱨᱤᱧ ᱦᱮᱡ ᱞᱮᱱᱟ, ᱴᱷᱤᱠ ᱵᱩᱴᱟᱹ ᱥᱟᱺᱦᱤᱡ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱡᱚᱛᱚ ᱰᱟᱦᱟᱨ, ᱡᱚᱛᱚ ᱫᱟᱞᱟᱱ ᱚᱲᱟᱜ ᱢᱤᱫ ᱜᱮ ᱧᱮᱞᱚᱜ ᱠᱟᱱ ᱫᱚ᱾ ᱦᱳᱭ ᱭᱳ, ᱢᱤᱫ ᱜᱮ ᱧᱮᱞᱚᱜ ᱠᱟᱱᱟ᱾ ᱚᱱᱟ ᱜᱮᱛᱚ ᱟᱸᱫᱷᱟ ᱟᱸᱫᱷᱟᱧ ᱟᱴᱠᱟᱨ ᱮᱫᱟ᱾ ᱦᱟᱱᱮ ᱥᱟᱢᱟᱝ ᱨᱮᱱᱟᱜ ᱠᱳᱣᱟᱴᱟᱨ ᱞᱮᱠᱟᱧ ᱫᱤᱥᱟᱹᱭᱮᱫᱟ᱾ ᱫᱮᱞᱟ ᱞᱟᱝ ᱞᱟᱦᱟ ᱪᱟᱞᱟᱣ ᱞᱮᱱ ᱜᱮ᱾ ᱪᱚᱞᱚ ᱥᱮᱞᱟᱝ ᱧᱮᱞ ᱞᱮᱜᱮ᱾ ᱦᱮᱸ, ᱱᱚᱣᱟ ᱠᱟᱱ ᱜᱮᱭᱟ ᱡᱟᱹᱱᱤᱡ᱾ ᱦᱟᱯᱮ ᱥᱮ᱾ ᱦᱮᱸ, ᱦᱮᱸ, ᱴᱷᱤᱠ ᱠᱟᱱᱟ ᱛᱚ᱾ ᱦᱮᱸ, ᱱᱚᱜᱼᱚᱭ ᱛᱚ ᱱᱚᱢᱵᱚᱨ ᱢᱤᱞᱟᱹᱣ ᱮᱱᱟ᱾ ᱫᱮᱞᱟ, ᱫᱮᱞᱟ ᱭᱳ ᱚᱲᱟᱜ ᱥᱮᱫ᱾ ᱫᱩᱣᱟᱹᱨ ᱥᱤᱞᱯᱤᱧ ᱫᱚ ᱥᱤᱧ ᱜᱮ ᱫᱚ ᱵᱮᱴᱟ᱾ ᱢᱮᱱᱟᱜ ᱠᱚᱣᱟ ᱥᱮ ᱡᱟᱦᱟᱸ ᱥᱮᱱ ᱠᱚ ᱪᱟᱞᱟᱣ ᱮᱢᱟᱱ ᱟᱠᱟᱱᱟ? ᱵᱟᱝᱟ ᱡᱟᱹᱱᱤᱡ᱾ ᱦᱟᱯᱮᱧ ᱦᱚᱦᱚ ᱞᱮᱜᱮ᱾ ᱮ ᱦᱤᱞᱤ, ᱦᱤᱞᱤ, ᱮ ᱫᱟᱫᱟ, ᱢᱟᱨᱟᱝ ᱫᱟᱫᱟ᱾ ᱡᱚᱭᱟ ᱜᱚᱲᱚᱢ ᱠᱩᱲᱤ ᱛᱤᱧ ᱫᱚ ᱦᱚᱦᱚᱣᱟᱭ ᱢᱮᱥᱮ ᱵᱮᱴᱟ᱾ ᱡᱚᱭᱟ ᱫᱚ ᱡᱟᱹᱱᱤᱡ ᱥᱠᱩᱞᱮ ᱪᱟᱞᱟᱣ ᱟᱠᱟᱱᱟ᱾ ᱦᱟᱯᱮᱧ ᱴᱷᱚᱠ ᱴᱷᱚᱠ ᱞᱮᱜᱮ᱾ ᱠᱮ? ᱟᱹᱞᱤᱧ ᱜᱮ ᱦᱤᱞᱤ, ᱫᱤᱥᱚᱢ ᱠᱷᱚᱱ ᱞᱤᱧ ᱦᱤᱡᱩᱜ ᱠᱟᱱᱟ᱾ ᱳ ᱥᱳᱢᱟᱭ, ᱫᱮᱞᱟ ᱦᱤᱡᱩᱜ ᱵᱤᱱ᱾ ᱥᱤᱞᱯᱤᱧ ᱠᱚᱫᱚ ᱪᱮᱫᱟᱜ ᱮᱢ ᱴᱷᱚᱠ ᱴᱷᱚᱠ ᱮᱫ ᱛᱮ? ᱠᱚᱞᱤᱝ ᱵᱮᱞ ᱫᱚ ᱵᱟᱢ ᱴᱤᱯᱟᱹᱣ ᱫᱟᱲᱮᱭᱟᱜ ᱠᱟᱱᱟ? ᱯᱟᱥᱮᱨ ᱠᱳᱣᱟᱴᱟᱨ ᱨᱮᱱ ᱦᱚᱲᱟᱜ ᱡᱟᱹᱯᱤᱫ ᱡᱟᱹᱱᱤᱡ ᱵᱤᱱ ᱰᱤᱥᱴᱟᱵ ᱠᱮᱫ ᱛᱟᱠᱚᱣᱟ᱾ ᱩᱱᱟᱹᱜ ᱫᱚᱞᱤᱧ ᱵᱟᱲᱟᱭ ᱛᱮ? ᱪᱤᱠᱟᱹᱛᱮ ᱵᱟᱵᱤᱱ ᱵᱟᱰᱟᱭᱟ? ᱱᱚᱣᱟ ᱫᱚ ᱟᱢᱲᱟ ᱵᱷᱮᱰᱟ ᱫᱚ ᱵᱟᱝ ᱠᱟᱱᱟ, ᱠᱳᱞᱠᱟᱛᱟ ᱠᱟᱱᱟ᱾ ᱱᱚᱣᱟ ᱠᱚᱫᱚ ᱵᱟᱰᱟᱭ ᱠᱟᱛᱮ ᱜᱮᱠᱚ ᱦᱤᱡᱩᱜᱼᱟ᱾ ᱫᱤᱥᱚᱢ ᱨᱮᱱᱟᱜ ᱚᱲᱟᱜ ᱨᱮ ᱱᱚᱣᱟ ᱠᱚᱵᱤᱱ ᱞᱟᱜᱟᱣ ᱦᱚᱴᱚ ᱠᱟᱜᱼᱟ ᱛᱚ ᱢᱟᱨᱟᱝ ᱵᱟᱹᱦᱩ, ᱛᱚᱵᱮ ᱟᱹᱱᱤᱡ ᱛᱚᱞᱤᱧ ᱥᱮᱬᱟᱭᱟ᱾ ᱟᱫᱚ ᱥᱮᱬᱟ ᱫᱚ ᱵᱟᱝ ᱦᱩᱭᱩᱜ ᱛᱟᱵᱤᱱᱟ᱾ ᱢᱟ, ᱫᱩᱲᱩᱵ ᱡᱤᱨᱟᱹᱜ ᱵᱤᱱ᱾ ᱱᱤᱛ ᱟᱹᱱᱤᱡ ᱱᱟᱯᱟᱭ ᱧᱚᱜ ᱤᱧ ᱟᱴᱠᱟᱨ ᱠᱮᱫᱟ᱾ ᱮ ᱜᱚ, ᱮ ᱢᱟᱨᱟᱝ ᱵᱟᱹᱦᱩ, ᱡᱚᱭᱟ ᱜᱚᱲᱚᱢ ᱠᱩᱲᱤ ᱛᱤᱧ ᱫᱚ ᱩᱠᱩᱨᱤᱡ? ᱫᱤᱱᱤ ᱥᱮᱞᱤᱧ ᱧᱮᱞᱮᱭᱟ᱾ ᱡᱟᱹᱯᱤᱫ ᱟᱠᱟᱫᱟᱭ, ᱱᱤᱛᱚᱜ ᱫᱚ ᱵᱟᱭ ᱵᱮᱨᱮᱫᱼᱟ᱾ ᱮ ᱜᱚ, ᱫᱚᱢᱮ ᱧᱮᱞ ᱥᱟᱱᱟᱭᱮᱫ ᱞᱤᱧ ᱫᱚ᱾ ᱧᱮᱞᱮ ᱜᱮᱭᱟᱢ ᱛᱚ, ᱡᱟᱹᱯᱤᱫ ᱦᱚᱪᱚᱣᱟᱭ ᱢᱮᱥᱮ, ᱮᱵᱷᱮᱱ ᱞᱮᱱᱠᱷᱟᱱ ᱜᱮ ᱧᱤᱨ ᱦᱤᱡᱩᱜᱼᱟᱭ᱾ ᱦᱮᱸᱫᱟ ᱦᱚᱯᱚᱱ ᱵᱮᱴᱟ, ᱢᱟᱨᱟᱝ ᱵᱟᱹᱦᱩ ᱫᱚ ᱵᱟᱨᱦᱮ ᱥᱮᱱᱮ ᱩᱰᱩᱠ ᱮᱱᱟ ᱥᱮ ᱪᱮᱛᱟ? ᱩᱠᱩᱨ? ᱡᱚᱦᱟᱨ ᱵᱮᱣᱦᱟᱨ, ᱡᱟᱸᱜᱟ ᱟᱹᱨᱩᱵᱚᱜ ᱫᱟᱜ, ᱧᱩ ᱫᱟᱜ ᱠᱚᱫᱚ ᱩᱠᱩᱨᱮ ᱟᱹᱜᱩᱣᱟᱫ ᱞᱟᱝᱟ? ᱫᱩᱲᱩᱵ ᱡᱤᱨᱟᱹᱣ ᱞᱮᱱ ᱢᱮᱥᱮ ᱭᱳ, ᱥᱟᱱᱟᱢ ᱠᱚᱜᱮ ᱦᱤᱡᱩᱜᱼᱟ᱾ ᱦᱳᱭ ᱛᱚ, ᱵᱟᱝᱠᱷᱟᱱ ᱟᱢᱜᱮ ᱪᱟᱞᱟᱜ ᱛᱮ ᱧᱩ ᱫᱟᱜ ᱫᱚ ᱛᱟᱝ ᱟᱹᱜᱩᱭ ᱛᱟᱞᱟᱝ ᱢᱮ᱾ ᱦᱮᱸ ᱪᱚᱝ, ᱢᱟᱨᱟᱝ ᱵᱟᱹᱦᱩᱣᱟᱜ ᱠᱟᱛᱷᱟ ᱠᱚ ᱚᱠᱟ ᱞᱮᱠᱟ ᱪᱚᱧ ᱟᱴᱠᱟᱨ ᱠᱮᱫ ᱛᱟᱭᱟ᱾ ᱦᱳᱭ ᱛᱚᱵᱮ, ᱫᱩᱲᱩᱵ ᱦᱟᱛᱟᱲᱚᱜ ᱢᱮ ᱭᱳ᱾ ᱥᱟᱹᱨᱤᱜᱮ, ᱢᱟᱨᱟᱝ ᱵᱮᱴᱟ ᱛᱟᱠᱚ ᱫᱚ ᱟᱹᱰᱤ ᱥᱩᱠ ᱨᱮ ᱢᱮᱱᱟᱜ ᱠᱚ ᱛᱤᱧᱟ᱾ ᱱᱚᱣᱟ ᱫᱚ ᱪᱟᱸᱫᱚᱣᱟᱜ ᱜᱮ ᱵᱚᱨᱟᱛ, ᱪᱟᱸᱫᱚᱣᱟᱜ ᱜᱮ ᱵᱚᱨᱟᱛ᱾ ᱦᱳᱭ ᱭᱳ, ᱱᱚᱣᱟ ᱫᱚ ᱪᱟᱸᱫᱚᱣᱟᱜ ᱜᱮ ᱵᱚᱨᱟᱛ᱾ ᱫᱮᱞᱟ, ᱦᱟᱭ ᱪᱳᱣᱵᱟᱪᱪᱟ ᱨᱮ ᱫᱟᱜ ᱢᱮᱱᱟᱜᱼᱟ, ᱛᱤ ᱡᱟᱸᱜᱟ ᱟᱹᱨᱩᱵ ᱠᱟᱛᱮ ᱫᱟᱜ ᱮᱢ ᱧᱩᱭᱟ᱾ ᱪᱮᱫᱟᱜ ᱵᱮᱴᱟ? ᱵᱟᱹᱦᱩ ᱫᱚ ᱚᱠᱟᱭᱮᱱ ᱛᱮ? ᱵᱟᱹᱦᱩ ᱫᱚ ᱢᱮᱱᱟᱭ ᱜᱮᱭᱟ, ᱡᱟᱹᱯᱤᱫ ᱮᱫᱟᱭ᱾ ᱦᱚᱸ, ᱵᱩᱜᱤ ᱵᱟᱹᱲᱤᱡ ᱠᱟᱛᱷᱟ ᱠᱚ, ᱫᱤᱥᱚᱢ ᱨᱮᱱᱟᱜ ᱠᱟᱛᱷᱟ ᱠᱚ ᱵᱟᱝ ᱠᱩᱞᱤ ᱠᱟᱛᱮ ᱜᱮ᱾ ᱛᱷᱤᱨᱚᱜ ᱢᱮ᱾ ᱟᱫᱚ ᱦᱮᱸᱫᱟ ᱦᱚᱯᱚᱱ ᱵᱮᱴᱟ, ᱠᱳᱞᱠᱟᱛᱟ ᱨᱮᱫᱚ ᱡᱟᱹᱱᱤᱡ ᱱᱚᱝᱠᱟ ᱜᱮ ᱫᱤᱥᱚᱢ ᱨᱮᱱᱟᱜ ᱵᱩᱜᱤ ᱵᱟᱹᱲᱤᱡ ᱠᱟᱛᱷᱟ, ᱥᱟᱱᱛᱟᱲ ᱥᱮᱨᱣᱟ, ᱟᱛᱳ ᱚᱲᱟᱜ ᱨᱮᱱᱟᱜ ᱥᱩᱞᱩᱠ ᱥᱟᱹᱜᱟᱹᱭ ᱫᱚ ᱡᱟᱹᱱᱤᱡ ᱠᱳᱞᱠᱟᱛᱟ ᱰᱟᱦᱟᱨ ᱨᱮᱱᱟᱜ ᱢᱚᱴᱚᱨ ᱜᱟᱹᱰᱤ ᱫᱷᱩᱣᱟᱹ ᱛᱮ ᱥᱟᱱᱟᱢ ᱡᱷᱚᱞᱢᱚ ᱪᱟᱞᱟᱜᱼᱟ᱾ ᱪᱚᱞᱚ, ᱚᱠᱟᱨᱮ ᱫᱟᱜ ᱢᱮᱱᱟᱜᱼᱟ, ᱟᱹᱨᱩᱵ ᱯᱷᱟᱨᱪᱟ ᱛᱤᱧ ᱧᱩ ᱡᱤᱨᱟᱹᱜᱼᱟ᱾ ᱡᱚᱭᱟ ᱵᱩᱰᱷᱤ, ᱥᱤᱸᱜᱟᱹᱲ 7ᱴᱟ ᱵᱟᱡᱟᱣ ᱮᱱᱟ, ᱱᱤᱛ ᱦᱚᱸ ᱟᱢ ᱵᱟᱵᱟ ᱚᱯᱷᱤᱥ ᱠᱷᱚᱱ ᱵᱟᱭ ᱨᱩᱣᱟᱹᱲ ᱞᱮᱱ ᱫᱚ? ᱦᱤᱡᱩᱜᱼᱟᱭ ᱠᱟᱠᱩ, ᱧᱮᱞ ᱢᱮᱥᱮ, ᱱᱤᱛ ᱜᱮ ᱦᱤᱡᱩᱜᱼᱟ ᱦᱟᱸᱜ᱾ ᱴᱷᱟᱠᱩᱢᱟ, ᱳ ᱴᱷᱟᱠᱩᱢᱟ, ᱜᱟᱯᱟ ᱛᱟᱨᱟᱥᱤᱧ ᱫᱟᱬᱟᱱᱮᱢ ᱤᱫᱤᱧᱟ? ᱜᱟᱯᱟ ᱜᱮ ᱦᱮᱡ ᱦᱚᱪᱚᱣᱟᱱ ᱥᱮ ᱜᱚᱲᱚᱢ ᱠᱩᱲᱤ᱾ ᱴᱷᱟᱠᱩᱢᱟ, ᱳ ᱴᱷᱟᱠᱩᱢᱟ, ᱤᱧ ᱵᱟᱵᱟ ᱦᱤᱡᱩᱜ ᱠᱟᱱᱟ᱾ ᱛᱮᱦᱮᱧ ᱫᱚ ᱨᱩᱣᱟᱹᱲ ᱛᱮᱢ ᱥᱤᱸᱜᱟᱹᱲ ᱮᱱ ᱫᱚ? ᱴᱨᱟᱯᱷᱤᱠ ᱡᱟᱢ, ᱚᱱᱟᱛᱤᱧ ᱵᱤᱞᱚᱢ ᱮᱱᱟ᱾ ᱳ, ᱛᱤᱱ ᱨᱮᱵᱤᱱ ᱦᱮᱡ ᱥᱮᱴᱮᱨ ᱮᱱᱟ ᱭᱳ? ᱛᱟᱨᱟᱥᱤᱧ ᱞᱤᱧ ᱦᱮᱡ ᱟᱠᱟᱱᱟ ᱵᱮᱴᱟ᱾ ᱦᱮᱸ, ᱫᱤᱥᱚᱢ ᱠᱚᱨᱮ ᱫᱚ ᱱᱟᱯᱟᱭ ᱵᱟᱲᱟ ᱜᱮ? ᱦᱳᱭ, ᱱᱤᱭᱟᱹ ᱜᱷᱟᱹᱲᱤᱡ ᱫᱚ ᱱᱟᱯᱟᱭ ᱜᱮ ᱢᱮᱱᱟᱜ ᱠᱚᱣᱟ᱾ ᱭᱳ ᱜᱮ ᱫᱚᱢᱮ ᱨᱩᱣᱟᱹ ᱵᱟᱲᱟ ᱞᱮᱱ ᱛᱟᱦᱮᱸᱫ᱾ ᱦᱳᱭ ᱢᱟᱨᱟᱝ ᱵᱮᱴᱟ, 15 ᱫᱤᱱ ᱞᱮᱠᱟ ᱨᱩᱣᱟᱹ ᱛᱤᱧ ᱡᱚᱠᱷᱚᱢ ᱞᱮᱱᱟ᱾ ᱫᱚᱢᱮᱧ ᱞᱚᱦᱚᱡᱩᱨᱤ ᱟᱠᱟᱱᱟ᱾ ᱱᱟᱥᱮᱱᱟᱜ ᱠᱷᱟᱱ ᱜᱮ ᱞᱟᱸᱜᱟ ᱞᱟᱸᱜᱟᱧ ᱟᱴᱠᱟᱨᱟ᱾ ᱱᱟᱯᱟᱭ ᱥᱟᱺᱦᱤᱡ ᱫᱚ ᱵᱟᱹᱧ ᱯᱷᱟᱹᱨᱭᱟᱹ ᱟᱠᱟᱱᱟ᱾ ᱦᱮᱸ, ᱰᱟᱠᱛᱟᱨ ᱨᱟᱱ ᱫᱚᱢ ᱡᱚᱢᱮᱫ ᱜᱮᱭᱟ ᱛᱚ? ᱵᱟᱝ, ᱱᱤᱭᱟᱹ ᱜᱷᱟᱹᱲᱤᱡ ᱫᱚᱧ ᱵᱟᱹᱜᱤ ᱟᱠᱟᱫᱟ᱾ ᱨᱟᱱ ᱡᱚᱢ ᱫᱚ ᱪᱮᱫᱟᱜ ᱮᱢ ᱵᱟᱹᱜᱤ ᱠᱮᱫᱟ? ᱢᱟᱱᱮ, ᱱᱤᱭᱟᱹ ᱜᱷᱟᱹᱲᱤᱡ ᱛᱤᱨᱮ ᱮᱠᱟᱞ ᱠᱟᱹᱣᱰᱤ ᱜᱮ ᱵᱟᱹᱱᱩᱜ ᱟᱱ ᱛᱟᱹᱞᱤᱧᱟ᱾ ᱚᱱᱟᱛᱮ ᱰᱟᱠᱛᱟᱨᱮ ᱢᱮᱱ ᱟᱠᱟᱫᱟ, ᱵᱷᱟᱜᱮ ᱵᱷᱟᱜᱮ ᱡᱚᱢᱟᱜ ᱡᱚᱢ ᱦᱩᱭᱩᱜᱼᱟ᱾ ᱟᱪᱪᱷᱟ, ᱴᱷᱤᱠ ᱢᱮᱱᱟᱜᱼᱟ, ᱱᱚᱰᱮ ᱜᱮ ᱨᱟᱱ ᱫᱚ ᱦᱟᱛᱟᱣ ᱦᱩᱭᱩᱜᱼᱟ᱾ ᱛᱟᱦᱞᱮ ᱵᱤᱴᱤ ᱡᱚᱭᱟ, ᱟᱢᱟᱜ ᱯᱟᱲᱦᱟᱣ ᱫᱚ? ᱵᱟᱝ, ᱤᱧ ᱫᱚ ᱛᱮᱦᱮᱧ ᱵᱟᱹᱧ ᱯᱟᱲᱦᱟᱜᱼᱟ᱾ ᱪᱮᱫᱟᱜ? ᱥᱟᱨᱟ ᱜᱷᱟᱹᱲᱤᱡ ᱴᱷᱟᱠᱩᱢᱟ ᱴᱷᱮᱱᱤᱧ ᱦᱚᱵᱚᱨ ᱠᱚᱜᱼᱟ᱾ ᱵᱟᱲᱟᱭᱟᱢ ᱵᱟᱵᱟ, ᱡᱚᱠᱷᱚᱱ ᱴᱷᱟᱠᱩᱢᱟ ᱟᱨ ᱠᱟᱠᱩ ᱟᱵᱚ ᱚᱲᱟᱜ ᱠᱤᱱ ᱦᱮᱡ ᱮᱱᱟ ᱵᱟᱝ, ᱩᱱᱫᱚ ᱤᱧ ᱫᱚᱧ ᱡᱟᱹᱯᱤᱫ ᱮᱫᱟ᱾ ᱤᱧ ᱭᱳ ᱵᱟᱝ ᱮᱠᱟᱞ ᱵᱟᱭ ᱦᱚᱦᱚ ᱟᱹᱫᱤᱧᱟ, ᱵᱟᱝᱠᱷᱟᱱ ᱫᱟᱬᱟᱱ ᱞᱤᱧ ᱪᱟᱞᱟᱣ ᱠᱚᱜᱼᱟ᱾ ᱤᱧ ᱨᱮᱱ ᱜᱟᱛᱮ ᱠᱚ ᱵᱟᱝ, ᱡᱚᱛᱚ ᱦᱚᱲ ᱟᱠᱚᱨᱮᱱ ᱴᱷᱟᱠᱩᱢᱟ ᱫᱟᱫᱩ ᱥᱟᱶ ᱛᱟᱨᱟᱥᱤᱧ ᱫᱟᱬᱟᱱ ᱠᱚ ᱪᱟᱞᱟᱜᱼᱟ᱾ ᱟᱪᱪᱷᱟ, ᱟᱪᱪᱷᱟ, ᱴᱷᱤᱠ ᱜᱮᱭᱟ, ᱟᱹᱵᱤᱱ ᱦᱚᱸ ᱜᱟᱯᱟ ᱫᱟᱬᱟᱱ ᱪᱟᱞᱟᱜ ᱵᱤᱱ᱾ ᱟᱫᱚ ᱟᱬᱜᱚᱱ ᱢᱮ, ᱛᱤᱱ ᱜᱷᱟᱹᱲᱤᱡ ᱫᱚ ᱤᱧ ᱭᱩ ᱴᱷᱮᱱ ᱫᱚᱢ ᱦᱚᱵᱚᱨ ᱠᱚᱜᱼᱟ? ᱵᱟᱹᱧ ᱟᱬᱜᱚᱱᱟ᱾ ᱤᱧ ᱭᱩ ᱫᱚ ᱨᱩᱣᱟᱹ ᱨᱳᱜᱟ ᱟᱠᱟᱱᱟ ᱵᱤᱴᱤ, ᱵᱟᱢ ᱧᱮᱞᱮ ᱠᱟᱱᱟ ᱛᱤᱱᱟᱹᱜ ᱮ ᱚᱥᱩᱠ ᱟᱠᱟᱱᱟ? ᱵᱟᱝ, ᱤᱧ ᱫᱚ ᱵᱟᱝ ᱟᱹᱛᱤᱧᱟ, ᱴᱷᱟᱠᱩᱢᱟ ᱴᱷᱮᱱᱤᱧ ᱦᱚᱵᱚᱨ ᱠᱚᱜ ᱜᱮᱭᱟ᱾ ᱟᱨ ᱫᱟᱠᱟ ᱡᱚᱢ ᱠᱟᱛᱮ ᱵᱤᱪᱷᱱᱟᱹ ᱨᱮ ᱜᱤᱛᱤᱡ ᱜᱤᱛᱤᱡ ᱠᱟᱹᱦᱱᱤᱧ ᱟᱸᱡᱚᱢᱟ, ᱥᱮᱨᱮᱧᱤᱧ ᱥᱮᱬᱟᱭᱟ, ᱟᱨ ᱴᱷᱟᱠᱩᱢᱟ ᱥᱟᱶ ᱜᱤᱧ ᱡᱟᱹᱯᱤᱫᱟ᱾ ᱟᱪᱪᱷᱟ, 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 ᱤᱧ ᱥᱟᱶ ᱜᱮ ᱡᱟᱹᱯᱤᱫ ᱢᱮ᱾ ᱟᱨ ᱴᱷᱟᱠᱩᱢᱟ ᱫᱚ ᱵᱟᱝ, ᱵᱟᱵᱟ ᱟᱭᱳ ᱢᱮᱱ ᱢᱮ, ᱦᱳᱭ ᱥᱮ? ᱦᱚᱲ ᱛᱮᱫᱚ ᱵᱟᱵᱟ ᱟᱭᱳ ᱜᱮᱠᱚ ᱞᱟᱹᱭᱟ᱾ ᱵᱟᱵᱟ ᱟᱭᱳ? ᱴᱷᱤᱠ ᱜᱮᱭᱟ, ᱵᱟᱵᱟ ᱟᱭᱳ ᱜᱤᱧ ᱦᱚᱦᱚ ᱟᱢᱟ᱾ ᱦᱳᱭ᱾ ᱵᱤᱴᱤ ᱡᱚᱭᱟ, ᱵᱤᱴᱤ, ᱫᱩ ᱟᱢ ᱭᱳ ᱪᱟ ᱛᱮᱭᱟᱨ ᱢᱮᱛᱟᱭ ᱢᱮ᱾ ᱦᱳᱭ, ᱪᱟᱞᱟᱜ ᱠᱟᱹᱱᱟᱹᱧ ᱵᱟᱵᱟ᱾ ᱦᱮᱸᱫᱟ ᱢᱟᱨᱟᱝ ᱵᱮᱴᱟ, ᱵᱟᱹᱦᱩ ᱫᱚᱭ ᱨᱩᱣᱟᱹᱜ ᱠᱟᱱᱟ ᱥᱮ ᱪᱮᱛᱟ? ᱩᱠᱩᱨ, ᱵᱟᱝᱟ ᱛᱚ, ᱪᱮᱫᱟᱜ? ᱵᱟᱝ, ᱢᱟᱱᱮ, ᱟᱹᱞᱤᱧ ᱞᱤᱧ ᱦᱮᱡ ᱥᱮᱴᱮᱨᱮᱱ ᱠᱷᱟᱱ ᱫᱩᱣᱟᱹᱨ ᱥᱤᱞᱯᱤᱧ ᱛᱮᱫ ᱮ ᱡᱷᱤᱡᱟᱫ ᱞᱤᱧᱟ᱾ ᱡᱚᱢ ᱧᱩ ᱥᱮ ᱵᱩᱜᱤ ᱵᱟᱹᱲᱤᱡ ᱠᱩᱞᱤ ᱠᱩᱠᱟᱹᱨ ᱪᱮᱫ ᱜᱮ ᱵᱟᱝ, ᱜᱤᱛᱤᱡ ᱵᱟᱭᱮᱱᱟᱭ᱾ ᱦᱟᱱᱮ ᱮᱱᱟᱝ ᱠᱷᱚᱱ ᱟᱹᱞᱤᱧ ᱫᱚ ᱱᱚᱰᱮ ᱜᱮᱞᱤᱧ ᱫᱩᱲᱩᱵ ᱟᱠᱟᱱᱟ, ᱚᱱᱟᱛᱤᱧ ᱠᱩᱞᱤ ᱠᱮᱫ ᱢᱮᱭᱟ᱾ ᱨᱩᱣᱟᱹ ᱞᱟᱸᱜᱟ ᱦᱚᱲᱢᱚ ᱮᱠᱟᱞ ᱵᱷᱟᱜᱮ ᱵᱟᱹᱧ ᱵᱩᱡᱷᱟᱹᱣ ᱮᱫᱟ᱾ ᱳ, ᱟᱪᱪᱷᱟ, ᱪᱚᱞᱚ, ᱚᱱᱟ ᱜᱤᱛᱤᱡ ᱚᱲᱟᱜ ᱥᱮᱱ ᱜᱮ᱾ ᱢᱟ, ᱢᱟ, ᱱᱚᱰᱮ ᱜᱤᱛᱤᱡ ᱡᱤᱨᱟᱹᱜ ᱢᱮ ᱭᱳ᱾ ᱦᱮᱸ, ᱦᱮᱸ, ᱱᱚᱰᱮ᱾ ᱟᱨ ᱥᱚᱢᱟᱭ, ᱢᱟ, ᱟᱢ ᱦᱚᱸ ᱯᱟᱞᱟᱴᱚᱜ ᱢᱮ᱾ ᱱᱤᱛᱚᱜ ᱜᱮ ᱱᱟᱦᱟᱜ ᱤᱧ ᱦᱤᱡᱩᱜ ᱠᱟᱱᱟ᱾ ᱦᱳᱭ᱾ ᱵᱟᱵᱟ, ᱵᱟᱵᱟ, ᱱᱟᱯᱟᱭ ᱧᱮᱞᱛᱮ ᱠᱤᱢᱤᱱᱤᱧ ᱟᱹᱜᱩ ᱠᱮᱫᱮᱭᱟ᱾ ᱵᱮᱣᱦᱟᱨ ᱫᱚᱭ ᱵᱟᱲᱟᱭᱟ ᱥᱮ ᱵᱟᱝ? ᱥᱚᱦᱟᱜᱤ, ᱪᱟ ᱛᱮᱭᱟᱨ ᱦᱩᱭ ᱠᱟᱱᱟ? ᱦᱳᱭ, ᱫᱩᱞ ᱦᱚᱨᱟ ᱛᱮ ᱟᱹᱧ᱾ ᱟᱪᱪᱷᱟ, ᱭᱩ ᱟᱨ ᱥᱚᱢᱟᱭ ᱫᱤᱥᱚᱢ ᱠᱷᱚᱱ ᱠᱤᱱ ᱦᱮᱡ ᱮᱱᱟ, ᱡᱟᱸᱜᱟ ᱟᱹᱵᱩᱠ ᱫᱟᱜ ᱥᱮ ᱜᱚᱲᱟ ᱠᱤᱱ ᱛᱟᱦᱮᱱ? ᱵᱟᱝ, ᱪᱮᱫᱟᱜ? ᱠᱩᱞᱤᱭᱮᱫ ᱢᱤᱭᱟᱹᱧ᱾ ᱤᱧ ᱫᱚ ᱚᱦᱚᱧ ᱜᱚᱸᱰ ᱠᱮᱭᱟ, ᱰᱟᱸᱰᱟ ᱦᱟᱹᱥᱩᱧ ᱠᱟᱱᱟ᱾ ᱡᱟᱸᱜᱟ ᱫᱚ ᱠᱤ ᱤᱧᱤᱧ ᱟᱹᱨᱩᱵ ᱠᱟᱠᱤᱱᱟ? ᱪᱮᱫᱟᱜ? ᱪᱚᱵᱟᱪᱟᱨ ᱛᱚ ᱫᱟᱜ ᱢᱮᱱᱟᱜᱼᱟ, ᱵᱟᱝᱠᱤᱱ ᱟᱹᱨᱩᱵ ᱫᱟᱲᱮᱭᱟᱜ ᱛᱮ? ᱵᱩᱜᱤ ᱵᱟᱹᱲᱤᱡ ᱮᱢ ᱠᱩᱞᱤ ᱞᱮᱫ ᱠᱤᱱᱟ? ᱵᱩᱜᱤ ᱢᱮᱱᱟᱜ ᱠᱤᱱ ᱛᱮᱜᱮ ᱛᱚ ᱱᱩᱱ ᱥᱟᱺᱜᱤᱧ ᱦᱚᱨ ᱫᱚᱠᱤᱱ ᱦᱮᱡ ᱫᱟᱲᱮ ᱠᱟᱣᱫᱟ᱾ ᱚᱱᱟ ᱫᱚ ᱟᱨ ᱠᱩᱞᱤ ᱨᱮᱱᱟᱜ ᱫᱚ ᱪᱮᱫ ᱢᱮᱱᱟᱜᱼᱟ? ᱠᱩᱞᱤ ᱨᱮᱱᱟᱜ ᱞᱟᱹᱠᱛᱤ ᱵᱟᱹᱧ ᱢᱚᱱᱮ ᱟᱠᱟᱫᱟ᱾ ᱵᱩᱜᱤ ᱵᱟᱹᱲᱤᱡ ᱠᱩᱞᱤ ᱨᱮᱱᱟᱜ ᱞᱟᱹᱠᱛᱤ ᱵᱟᱢ ᱢᱚᱱᱮ ᱠᱟᱣᱱᱟ? ᱢᱮᱱᱠᱷᱟᱱ ᱩᱱ ᱥᱟᱺᱜᱤᱧ ᱠᱷᱚᱱ ᱠᱤᱱ ᱦᱮᱡ ᱮᱱᱟ, ᱡᱚᱢ ᱟᱠᱟᱫᱟ ᱠᱤᱱ ᱥᱮ ᱵᱟᱝ, ᱚᱱᱟᱢ ᱠᱩᱞᱤ ᱞᱮᱫ ᱠᱤᱱᱟ? ᱢᱮᱛᱟᱜ ᱢᱤᱭᱟᱹᱧ ᱛᱚ, ᱠᱩᱞᱤ ᱨᱮᱱᱟᱜ ᱞᱟᱹᱠᱛᱤ ᱵᱟᱹᱧ ᱢᱚᱱᱮ ᱠᱟᱣᱱᱟ᱾ ᱩᱯᱷ! ᱪᱮᱫ ᱦᱚᱸ ᱠᱩᱞᱤ ᱨᱮᱱᱟᱜ ᱞᱟᱹᱠᱛᱤ ᱵᱟᱢ ᱢᱚᱱᱮ ᱟᱠᱟᱫᱟ ᱵᱟᱝ? ᱟᱢ ᱨᱤᱱ ᱠᱷᱟᱱ ᱯᱮᱲᱟ, ᱭᱩ ᱟᱨ ᱵᱚᱠᱚᱧ ᱠᱷᱟᱱ ᱫᱚ ᱡᱚᱵᱽᱨᱟ᱾ ᱟᱢ ᱫᱚ ᱪᱤᱠᱟᱹᱛᱮᱢ ᱵᱟᱰᱟᱭ ᱠᱮᱫᱟ ᱟᱢ ᱭᱩ ᱟᱨ ᱵᱚᱠᱚᱢ ᱡᱚᱢ ᱟᱠᱟᱫᱟ ᱠᱤᱱ ᱥᱮ ᱵᱟᱝ? ᱚᱱᱟ ᱫᱚ ᱟᱨᱚ ᱵᱷᱮᱜᱟᱨ ᱠᱟᱛᱮ ᱞᱟᱹᱭᱟᱢ ᱦᱩᱭᱩᱜᱼᱟ ᱥᱮ ᱪᱮᱛᱟ? ᱡᱚᱢ ᱟᱠᱟᱫᱟ ᱠᱤᱱ ᱥᱮ ᱵᱟᱝ? ᱚᱱᱟ ᱫᱚ ᱭᱩ ᱟᱨ ᱵᱚᱠᱚᱧᱟᱜ ᱢᱩᱴᱷᱟᱹᱱ ᱨᱮᱜᱮ ᱡᱷᱟᱞᱠᱟᱜ ᱠᱟᱱᱟ᱾ ᱦᱟᱱᱮ ᱛᱤ ᱨᱮᱠᱤᱱ ᱦᱮᱡ ᱟᱠᱟᱱᱟ, ᱢᱚᱪᱟᱛᱮ ᱨᱚᱲ, ᱪᱟ ᱵᱤᱥᱠᱩᱴ ᱢᱟ ᱵᱟᱝ ᱜᱮ, ᱢᱤᱫ ᱜᱞᱟᱥ ᱧᱩ ᱫᱟᱜ ᱦᱚᱸ ᱵᱟᱢ ᱱᱮ ᱟᱠᱟᱫ ᱠᱤᱱᱟ᱾ ᱛᱮᱛᱟᱝ ᱡᱟᱞᱟ ᱪᱚᱵᱟᱪᱟ ᱨᱮᱱᱟᱜ ᱫᱟᱜ ᱠᱤᱱ ᱧᱩ ᱟᱠᱟᱫᱟ ᱠᱤᱱ᱾ ᱳ, ᱚᱯᱷᱤᱥ ᱠᱷᱚᱱ ᱨᱩᱣᱟᱹᱲ ᱛᱚᱨᱟ ᱫᱩᱣᱟᱹᱨ ᱜᱟᱱᱟᱰᱤ ᱯᱟᱨᱚᱢ ᱥᱟᱶᱛᱮ ᱟᱢ ᱟᱭᱳ ᱥᱟᱱᱟᱢ ᱠᱟᱛᱷᱟᱭ ᱯᱚᱨᱦᱟᱣ ᱜᱚᱫ ᱟᱫ ᱢᱮᱭᱟ᱾ ᱯᱚᱨᱦᱟᱣᱤᱧ ᱵᱟᱝᱠᱷᱟᱱ ᱪᱮᱛᱟ ᱥᱟᱭᱵᱟᱨᱮ ᱯᱚᱨᱦᱟᱣᱤᱧᱟ? ᱤᱧ ᱭᱩ ᱵᱩᱲᱦᱤ ᱦᱚᱲ, ᱤᱧ ᱴᱷᱮᱱ ᱦᱮᱡ ᱠᱟᱛᱮ ᱡᱩᱫᱤ ᱟᱢᱟᱜ ᱛᱤ ᱛᱮ ᱢᱤᱫ ᱜᱞᱟᱥ ᱧᱩ ᱫᱟᱜ ᱵᱟᱭ ᱧᱟᱢᱟ, ᱱᱟᱯᱟᱭ ᱵᱮᱵᱷᱟᱨ ᱵᱟᱭ ᱧᱟᱢᱟ, ᱛᱟᱦᱞᱮ ᱤᱧ ᱫᱚ ᱪᱮᱫᱟᱜ? ᱫᱷᱟᱹᱨᱛᱤ ᱨᱤᱱ ᱥᱟᱱᱟᱢ ᱟᱭᱳ ᱜᱮ ᱟᱠᱚᱨᱮᱱ ᱡᱟᱹᱡᱤᱞᱢᱟᱱ ᱦᱚᱯᱚᱱ ᱴᱷᱮᱱ ᱟᱠᱚᱣᱟᱜ ᱫᱩᱠ ᱫᱚᱠᱚ ᱥᱚᱫᱚᱨ ᱜᱮᱭᱟ ᱠᱚ᱾ ᱩᱱᱤ ᱡᱟᱱᱟᱢ ᱟᱭᱳ ᱛᱚᱣᱟ ᱫᱟᱨᱮ ᱛᱮᱦᱮᱧ ᱟᱢ ᱴᱷᱮᱱ ᱠᱷᱚᱱ ᱱᱚᱝᱠᱟᱱ ᱵᱮᱵᱷᱟᱨ ᱛᱤᱥ ᱦᱚᱸ ᱵᱟᱭ ᱟᱥᱚᱜᱼᱟ ᱟᱨ ᱵᱟᱭ ᱥᱟᱦᱟᱣ ᱜᱮᱭᱟ᱾ ᱵᱟᱭ ᱥᱟᱦᱟᱣ ᱠᱷᱟᱱ ᱪᱟᱞᱟᱣ ᱡᱚᱝᱟᱜ ᱟᱭ᱾ ᱥᱚᱦᱟᱜᱤ, ᱢᱚᱪᱟ ᱥᱟᱢᱵᱲᱟᱣ ᱠᱟᱛᱮᱢ ᱨᱚᱲᱟ᱾ ᱟᱢ ᱟᱭᱳ ᱵᱟᱵᱟ ᱫᱚ ᱥᱟᱹᱜᱟᱹᱭ ᱟᱛᱮ ᱨᱚᱲ ᱵᱟᱝᱠᱤᱱ ᱪᱮᱢᱟᱱ ᱟᱠᱟᱫ ᱢᱮᱭᱟ? ᱦᱟᱱᱦᱟᱨ ᱦᱚᱧᱦᱟᱨ ᱫᱚ ᱭᱩ ᱵᱟᱵᱟ ᱥᱟᱹᱜᱟᱹᱭ ᱟᱛᱮ ᱦᱚᱦᱚ ᱵᱟᱝᱠᱤᱱ ᱪᱮᱫ ᱠᱟᱜ ᱢᱮᱭᱟ? ᱪᱮᱫ ᱞᱮᱠᱟᱱ ᱟᱢ ᱟᱭᱳ ᱵᱟᱵᱟ ᱫᱚ? ᱛᱷᱤᱨᱚᱜ ᱢᱮ ᱟᱢ ᱫᱚ᱾ ᱤᱧ ᱨᱮᱱ ᱭᱩ ᱵᱟᱵᱟ ᱫᱚ ᱵᱟᱝ ᱫᱩᱥᱟᱹ ᱦᱩᱭᱩᱜ ᱛᱟᱢᱟ᱾ ᱤᱧ ᱭᱩ ᱵᱟᱵᱟ ᱫᱚ ᱥᱤᱠᱷᱱᱟᱹᱛ ᱦᱚᱲ, ᱟᱢ ᱭᱩ ᱵᱟᱵᱟ ᱞᱮᱠᱟᱱ ᱢᱩᱨᱩᱠ ᱫᱚ ᱵᱟᱝ ᱠᱟᱱᱟ ᱠᱤᱱ᱾ ᱪᱮᱫᱟᱜ? ᱪᱮᱫᱟᱜ ᱵᱟᱹᱧ ᱫᱩᱥᱟᱹᱣ ᱠᱤᱱᱟ? ᱥᱟᱭ ᱵᱟᱨᱤᱧ ᱫᱩᱥᱟᱹᱣ ᱠᱤᱱᱟ᱾ ᱦᱩᱭ ᱫᱟᱲᱮᱭᱟᱜᱼᱟ ᱠᱤᱱ ᱥᱤᱠᱷᱱᱟᱹᱛ, ᱢᱮᱱᱠᱷᱟᱱ ᱡᱚᱛᱷᱟᱛ ᱥᱤᱠᱷᱱᱟᱹᱛ ᱛᱮᱫᱚ ᱟᱢ ᱫᱚ ᱵᱟᱝ ᱠᱤᱱ ᱥᱤᱠᱷᱟᱹᱣ ᱯᱟᱲᱦᱟᱣ ᱟᱠᱟᱫ ᱢᱮᱭᱟ᱾ ᱟᱢ ᱭᱩ ᱵᱟᱵᱟ ᱡᱩᱫᱤ ᱥᱟᱹᱜᱟᱹᱭ ᱟᱛᱮ ᱨᱚᱲ ᱠᱤᱱ ᱪᱮᱫ ᱟᱢ ᱠᱮ, ᱛᱟᱦᱚᱞᱮ ᱤᱧ ᱭᱩ ᱫᱚ ᱭᱩ ᱢᱮᱱᱛᱮᱢ ᱦᱚᱦᱚ ᱟᱭ ᱠᱮᱭᱟ᱾ ᱟᱞᱟᱝᱟᱜ ᱵᱟᱯᱞᱟ ᱦᱤᱞᱳᱜ ᱠᱷᱚᱱ ᱛᱮᱦᱮᱧ ᱦᱟᱹᱵᱤᱡ ᱭᱩ ᱢᱮᱱᱛᱮᱢ ᱦᱚᱦᱚ ᱠᱟᱣᱫᱮᱭᱟ? ᱥᱤᱠᱷᱱᱟᱹᱛ ᱵᱟᱹᱦᱩᱲᱤᱭᱟᱹ ᱦᱩᱭ ᱠᱟᱛᱮᱱ ᱥᱮᱨᱣᱟᱢ ᱦᱤᱲᱤᱧ ᱮᱫᱟ᱾ ᱜᱚᱲᱚᱢ ᱠᱩᱲᱤ, ᱫᱟᱠᱟ ᱚᱲᱟᱜ ᱨᱮ ᱫᱚᱢᱮ ᱜᱳᱞ ᱟᱸᱡᱚᱢᱚᱜ ᱠᱟᱱ ᱫᱚ, ᱟᱢ ᱭᱩ ᱵᱟᱵᱟ ᱠᱤᱱ ᱠᱷᱟᱹᱯᱟᱹᱨᱤᱜ ᱠᱟᱱᱟ ᱥᱮ ᱪᱮᱛᱟ? ᱭᱩ ᱟᱨ ᱵᱟᱵᱟ ᱫᱚ ᱫᱤᱱᱟᱹᱢ ᱜᱮᱠᱤᱱ ᱠᱟᱹᱭᱡᱟᱹᱜᱼᱟ ᱵᱟᱵᱟᱭᱩ᱾ ᱤᱧ ᱵᱟᱵᱟ ᱜᱮ ᱵᱟᱭ ᱫᱟᱲᱮᱭᱟᱜᱼᱟ, ᱫᱟᱞ ᱦᱚᱪᱚᱜ ᱜᱮᱭᱟᱭ᱾ ᱳ, ᱫᱤᱱᱟᱹᱢ ᱜᱮᱠᱤᱱ ᱠᱟᱹᱭᱡᱟᱹᱜᱼᱟ ᱟᱨ ᱟᱢ ᱵᱟᱵᱟ ᱜᱮᱭ ᱫᱟᱞ ᱦᱚᱪᱚᱜᱼᱟ? ᱦᱳᱭ ᱵᱟᱵᱟᱭᱩ, ᱟᱨ ᱠᱟᱹᱭᱡᱟᱹ ᱞᱮᱱᱠᱷᱟᱱ ᱠᱤᱱ ᱤᱧ ᱭᱩ ᱵᱟᱝ ᱨᱟᱹᱜᱤ ᱛᱮ ᱫᱟᱠᱟ ᱦᱚᱸ ᱵᱟᱭ ᱤᱥᱤᱱ ᱜᱮᱭᱟ᱾ ᱟᱫᱚ ᱨᱮᱸᱜᱮᱡ ᱛᱮᱜᱮ ᱞᱮ ᱡᱟᱹᱯᱤᱫ ᱠᱮᱫ ᱜᱮ᱾ ᱟᱢ ᱫᱚ ᱪᱮᱫ ᱦᱚᱸ ᱵᱟᱢ ᱢᱮᱛᱟ ᱠᱤᱱᱟ ᱵᱤᱴᱤ? ᱵᱟᱝ ᱦᱚᱯᱚᱱ ᱵᱟ, ᱪᱮᱫ ᱦᱚᱸ ᱵᱟᱹᱧ ᱢᱮᱛᱟ ᱠᱤᱱᱟ᱾ ᱤᱧᱤᱧ ᱦᱟᱨᱟ ᱞᱮᱱᱠᱷᱟᱱ ᱜᱮ ᱵᱟᱝ ᱭᱩ ᱴᱷᱮᱱ ᱵᱟᱵᱟ ᱵᱟᱹᱧ ᱫᱟᱞ ᱦᱚᱪᱚ ᱟᱭᱟ, ᱤᱧ ᱜᱮ ᱤᱧ ᱭᱩᱧ ᱫᱟᱞᱮᱭᱟ᱾ ᱟᱢ ᱭᱩ ᱟᱢ ᱦᱚᱸᱭ ᱫᱟᱞ ᱢᱮ ᱜᱮᱭᱟ? ᱦᱮᱸ, ᱤᱧ ᱦᱚᱸᱭ ᱫᱟᱞᱤᱧ ᱜᱮᱭᱟ᱾ ᱜᱚᱲᱚᱢ ᱠᱩᱲᱤ, ᱟᱢ ᱫᱚ ᱤᱧ ᱥᱟᱶᱛᱮ ᱫᱤᱥᱚᱢ ᱪᱟᱞᱟᱜ ᱢᱮ᱾ ᱤᱧ ᱫᱚ ᱵᱟᱹᱧ ᱫᱟᱞ ᱢᱮᱭᱟ, ᱵᱟᱹᱧ ᱮᱜᱮᱨ ᱢᱮᱭᱟ ᱵᱤᱴᱤ᱾ ᱵᱟᱝᱟ ᱵᱟᱵᱟᱭᱩ, ᱤᱧ ᱫᱚ ᱫᱤᱥᱚᱢ ᱵᱟᱹᱧ ᱪᱟᱞᱟᱜᱼᱟ᱾ ᱭᱩᱭ ᱢᱮᱱᱟ, ᱟᱢ ᱫᱚᱢ ᱰᱟᱹᱱ ᱜᱮᱭᱟ, ᱜᱤᱫᱽᱨᱟᱹᱢ ᱡᱚᱢ ᱠᱚᱣᱟ, ᱚᱱᱟᱛᱮ ᱫᱤᱥᱚᱢ ᱵᱟᱭ ᱪᱟᱞᱟᱣ ᱦᱚᱪᱚ ᱟᱹᱧᱟ᱾ ᱜᱚᱲᱚᱢ ᱠᱩᱲᱤ, ᱛᱷᱤᱨᱚᱜ ᱢᱮ ᱵᱤᱴᱤ, ᱛᱷᱤᱨᱚᱜ ᱢᱮ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ ᱵᱤᱴᱤ, ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱛᱮᱦᱮᱧ ᱟᱯᱮ ᱴᱷᱮᱱ ᱦᱮᱡ ᱠᱟᱛᱮ ᱢᱤᱫ ᱰᱚᱸᱰᱮᱠ ᱛᱮ ᱤᱧᱟᱹᱜ ᱥᱩᱠ ᱨᱮᱱᱟᱜ ᱠᱩᱠᱢᱩ ᱛᱮᱭᱟᱨ ᱯᱩᱠᱷᱨᱤ ᱞᱮ ᱞᱟᱸᱫᱩᱲ ᱮᱱ ᱛᱤᱧᱟ ᱜᱚᱲᱚᱢ ᱠᱩᱲᱤ, ᱞᱮ ᱞᱟᱸᱫᱩᱲ ᱮᱱ ᱛᱤᱧᱟ᱾ ᱚᱠᱟᱭᱮᱱᱟᱢ? ᱫᱮᱥᱮ, 200 ᱠᱟᱹᱣᱰᱤ ᱤᱢᱟᱹᱧ ᱢᱮ᱾ ᱥᱮᱛᱟᱜ ᱯᱟᱭᱟᱨ ᱨᱮ 200 ᱠᱟᱹᱣᱰᱤ ᱫᱚᱢ ᱪᱤᱠᱟᱹᱭᱟ? ᱦᱮᱸ, ᱭᱩ ᱞᱟᱹᱜᱤᱫ ᱨᱟᱱᱤᱧ ᱠᱤᱨᱤᱧ ᱟᱹᱜᱩᱭᱟ ᱟᱨ ᱚᱱᱟ ᱥᱟᱶᱛᱮ ᱡᱤᱞᱤᱧ ᱠᱤᱨᱤᱧ ᱟᱹᱜᱩ ᱠᱮᱭᱟ᱾ ᱡᱤᱞ ᱟᱨ ᱨᱟᱱ ᱠᱤᱨᱤᱧ ᱞᱟᱹᱜᱤᱫ ᱤᱧ ᱴᱷᱮᱱ ᱫᱚ ᱠᱟᱹᱣᱰᱤ ᱵᱟᱹᱱᱩᱜ ᱟᱱ᱾ ᱪᱤᱠᱟᱹᱛᱮ ᱠᱟᱹᱣᱰᱤ ᱵᱟᱹᱱᱩᱜ ᱟᱱ? ᱢᱟᱦᱫᱮᱨ ᱦᱤᱞᱳᱜ ᱜᱮᱛᱚ ᱢᱟᱭᱱᱮ ᱨᱮᱱᱟᱜ ᱥᱟᱱᱟᱢ ᱠᱟᱹᱣᱰᱤᱧ ᱮᱢ ᱟᱠᱟᱫ ᱢᱮᱭᱟ᱾ ᱢᱮᱛᱟᱢ ᱠᱟᱹᱱᱟᱹᱧ ᱛᱚ, ᱡᱤᱞ ᱟᱨ ᱨᱟᱱ ᱠᱤᱨᱤᱧ ᱞᱟᱹᱜᱤᱫ ᱠᱟᱹᱣᱰᱤ ᱫᱚ ᱵᱟᱹᱧ ᱮᱢᱚᱜ ᱜᱮᱭᱟ᱾ ᱫᱤᱥᱚᱢ ᱨᱮᱠᱚ ᱨᱩᱣᱟᱹᱜᱼᱟ ᱟᱨ ᱨᱟᱱ ᱠᱤᱨᱤᱧ ᱡᱚᱢ ᱫᱟᱲᱮ ᱞᱟᱹᱜᱤᱫ ᱠᱳᱞᱠᱟᱛᱟ ᱠᱚ ᱦᱤᱡᱩᱜᱼᱟ᱾ ᱤᱧ ᱫᱚ ᱢᱤᱫ ᱵᱮᱲᱟ ᱦᱚᱸ ᱚᱦᱚᱧ ᱡᱚᱢ ᱦᱚᱪᱚ ᱠᱮᱠᱚᱣᱟ ᱟᱨ ᱢᱤᱫ ᱯᱩᱭᱥᱟᱹ ᱦᱚᱸ ᱵᱟᱹᱧ ᱮᱢᱚᱜ ᱜᱮᱭᱟ᱾ ᱥᱚᱦᱟᱜᱤ, ᱯᱩᱭᱥᱟᱹ ᱫᱚ ᱤᱧᱤᱧ ᱨᱳᱡᱽᱜᱟᱨ ᱮᱫᱟ ᱥᱮ ᱟᱢ? ᱚᱱᱟᱛᱮ ᱟᱢ ᱴᱷᱮᱱ ᱠᱚᱠᱚᱭᱤᱡ ᱞᱮᱠᱟ ᱠᱚᱭ ᱦᱩᱭᱩᱜ ᱠᱟᱱ ᱛᱤᱧᱟ? ᱢᱮᱛᱟᱢ ᱠᱟᱹᱱᱟᱹᱧ ᱛᱚ, ᱤᱧ ᱫᱚ ᱢᱤᱫ ᱯᱩᱭᱥᱟᱹ ᱦᱚᱸ ᱵᱟᱹᱧ ᱮᱢ ᱠᱚᱜᱼᱟ᱾ ᱮᱭᱟ ᱛᱷᱩᱝᱜᱽᱞᱤ, ᱮᱢ ᱠᱷᱟᱱ ᱤᱢᱟᱹᱧ ᱢᱮ, ᱵᱟᱝᱠᱷᱟᱱ ᱵᱩᱜᱤᱭᱟᱜ ᱫᱚ ᱵᱟᱝ ᱦᱩᱭᱩᱜᱼᱟ, ᱢᱮᱛᱟᱢ ᱠᱟᱱᱟ᱾ ᱛᱮᱦᱮᱧ ᱭᱩ ᱟᱨ ᱵᱚᱠᱚᱧ ᱠᱤᱱ ᱦᱮᱡ ᱟᱠᱟᱱ ᱛᱮ ᱯᱩᱭᱥᱟᱹ ᱮᱢᱚᱜ ᱟᱡᱟᱴᱮᱢ ᱟᱴᱠᱟᱨ ᱮᱫᱟ? ᱟᱢᱨᱤᱱ ᱭᱩ ᱟᱨ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱡᱚᱢ ᱧᱩ ᱞᱟᱹᱜᱤᱫ ᱪᱮᱫᱟᱜ ᱮᱢ ᱦᱟᱹᱭ ᱯᱷᱟᱹᱭᱚᱜᱼᱟ? ᱪᱮᱫᱟᱜ ᱵᱷᱟᱜᱮ ᱵᱷᱟᱜᱮ ᱡᱚᱢᱟᱜ ᱧᱩᱣᱟᱜ ᱠᱤᱨᱤᱧ ᱟᱹᱜᱩᱭᱟᱢ ᱦᱟᱨᱮ ᱯᱷᱟᱨᱮ? ᱥᱟᱫ ᱨᱮ ᱭᱩ ᱟᱨ ᱵᱚᱠᱚᱧ ᱠᱤᱱ ᱦᱮᱡ ᱟᱠᱟᱱ ᱠᱷᱟᱱ ᱯᱩᱭᱥᱟᱹ ᱮᱢᱚᱜ ᱫᱚ ᱵᱚᱦᱚᱜ ᱦᱟᱹᱥᱩᱭᱮᱫ ᱢᱮᱭᱟ? ᱩᱱᱟᱹᱜ ᱡᱤᱞ ᱦᱟᱹᱠᱩ ᱡᱚᱢ ᱦᱚᱪᱚ ᱥᱟᱱᱟᱭᱮᱫ ᱢᱮ ᱠᱷᱟᱱ ᱡᱟᱦᱟᱸ ᱴᱤᱯᱤᱱ ᱧᱩᱛᱩᱢ ᱯᱚᱭᱥᱟᱧ ᱮᱢ ᱠᱟᱫ ᱢᱮᱭᱟ, ᱚᱱᱟᱛᱮ ᱠᱤᱨᱤᱧ ᱟᱹᱜᱩᱣᱟᱭ ᱢᱮ᱾ ᱤᱧ ᱫᱚ ᱪᱮᱫᱟᱜ ᱮᱢ ᱠᱚᱭᱤᱧ ᱠᱟᱱᱟ? ᱟᱨ ᱱᱚᱣᱟ ᱦᱚᱸᱧ ᱞᱟᱹᱭᱟᱢ ᱠᱟᱱᱟ, ᱤᱧ ᱫᱚ ᱢᱤᱫ ᱚᱲᱟᱜ ᱦᱚᱲ ᱞᱟᱹᱜᱤᱫ ᱫᱚ ᱚᱦᱚᱧ ᱤᱥᱤᱱ ᱵᱟᱥᱟᱝ ᱠᱮᱭᱟ᱾ ᱵᱟᱹᱦᱩᱲᱤᱭᱟᱹ ᱦᱩᱭ ᱠᱟᱛᱮ ᱱᱚᱝᱠᱟᱱ ᱠᱟᱛᱷᱟᱢ ᱢᱮᱱ ᱫᱟᱲᱮᱭᱟᱫᱟ? ᱴᱷᱤᱠ ᱜᱮᱭᱟ, ᱵᱚᱠᱚᱧ ᱟᱨ ᱭᱩ ᱪᱮᱫ ᱤᱧ ᱡᱚᱢ ᱦᱚᱪᱚ ᱠᱤᱱᱟ, ᱪᱤᱠᱟᱹᱛᱤᱧ ᱡᱚᱢ ᱦᱚᱪᱚ ᱠᱤᱱᱟ, ᱚᱱᱟ ᱫᱚ ᱤᱧᱤᱧ ᱵᱩᱡᱷᱟᱹᱣᱟ᱾ ᱪᱟᱞᱟᱜ ᱢᱮ, ᱨᱟᱹᱜᱤ ᱠᱟᱛᱮ ᱤᱧ ᱫᱚ ᱪᱮᱫ ᱦᱚᱸ ᱵᱟᱢ ᱪᱤᱠᱟᱹ ᱠᱮᱛᱤᱧᱟ᱾ ᱤᱧ ᱫᱚ ᱚᱠᱚᱭᱟᱜ ᱠᱟᱛᱷᱟ ᱦᱚᱸ ᱵᱟᱹᱧ ᱟᱸᱡᱚᱢᱟ, ᱵᱚᱦᱚᱜ ᱦᱚᱸ ᱵᱟᱹᱧ ᱛᱤᱨᱩᱵᱟ᱾ ᱥᱚᱢᱟᱭ ᱟᱨ ᱩᱱᱤ ᱴᱷᱚᱴᱨᱟ ᱵᱩᱰᱷᱤ ᱦᱮᱡ ᱠᱟᱛᱮ ᱜᱮ ᱠᱟᱹᱭᱡᱟᱹ ᱫᱚᱠᱤᱱ ᱡᱚᱲᱟᱣ ᱠᱮᱫᱟ᱾ ᱡᱟᱦᱟᱸ ᱞᱮᱠᱟ ᱠᱟᱛᱮ ᱜᱮ ᱱᱩᱠᱤᱱ ᱫᱚ ᱛᱤᱦᱤᱧ ᱜᱟᱯᱟ ᱵᱷᱤᱛᱨᱤ ᱛᱮ ᱱᱚᱣᱟ ᱚᱲᱟᱜ ᱠᱷᱚᱱ ᱵᱤᱫᱟᱹᱭ ᱠᱤᱱ ᱦᱩᱭᱩᱜ ᱛᱤᱧᱟ, ᱟᱨ ᱵᱟᱝᱠᱷᱟᱱ ᱡᱚᱢ ᱫᱟᱠᱟ ᱪᱟᱣᱞᱮ ᱨᱩᱣᱟᱹᱲᱚᱜ ᱠᱟᱱ ᱛᱤᱧᱟ᱾ ᱭᱳ ᱜᱳ, ᱟᱸᱡᱚᱢ ᱠᱮᱫᱟᱢ ᱛᱚ ᱦᱟᱱᱟ ᱚᱲᱟᱜ ᱨᱮ ᱫᱟᱫᱟ ᱟᱨ ᱦᱤᱞᱤᱭᱟᱜ ᱠᱟᱹᱭᱡᱟᱹ? ᱦᱮᱸ, ᱟᱸᱡᱚᱢ ᱠᱤᱫᱟᱹᱧ ᱵᱮᱴᱟ᱾ ᱮᱱᱛᱮ ᱨᱮᱦᱚᱸ ᱟᱨᱦᱚᱸ ᱱᱚᱰᱮ ᱛᱟᱦᱮᱱ ᱥᱟᱱᱟᱭᱮᱫ ᱢᱮᱭᱟ? ᱵᱟᱝᱟ ᱵᱮᱴᱟ, ᱟᱫᱚ ᱱᱚᱰᱮ ᱫᱚ ᱢᱤᱫ ᱵᱮᱲᱟ ᱦᱚᱸ ᱤᱧᱟᱜ ᱢᱚᱱᱮ ᱛᱟᱦᱮᱱ ᱵᱟᱭ ᱨᱮᱵᱮᱱ ᱠᱟᱱᱟ ᱵᱟᱵᱟ᱾ ᱛᱤᱱᱟᱹᱜ ᱥᱩᱠ ᱨᱮᱱᱟᱜ ᱠᱩᱠᱢᱩ ᱥᱮᱯᱮᱧ ᱠᱟᱛᱮ ᱟᱡᱟᱨ ᱠᱷᱚᱱ ᱯᱷᱟᱹᱨᱭᱟᱹ ᱞᱟᱹᱜᱤᱫ ᱠᱳᱞᱠᱟᱛᱟ ᱱᱟᱜᱟᱨ ᱛᱤᱧ ᱦᱮᱡ ᱞᱮᱱᱟ, ᱢᱮᱱᱠᱷᱟᱱ ᱵᱟᱝ ᱧᱟᱢ ᱞᱮᱱᱟ ᱡᱟᱦᱟᱸ ᱟᱸᱥ ᱛᱟᱦᱮᱸ ᱠᱟᱱᱟ᱾ ᱦᱚᱯᱚᱱ ᱵᱮᱴᱟ, ᱫᱮ ᱥᱟᱯᱲᱟᱜ ᱢᱮ, ᱪᱚᱞᱚ ᱱᱤᱛ ᱜᱮᱞᱟᱝ ᱨᱩᱣᱟᱹᱲᱟ ᱟᱢ ᱵᱟᱵᱟᱜ ᱵᱩᱠᱟᱹ ᱛᱚᱯᱟ ᱡᱟᱱᱟᱢ ᱵᱷᱤᱴᱟᱹ ᱟᱢᱲᱟ ᱵᱮᱲᱟ ᱛᱮ᱾ ᱦᱳᱭ ᱭᱳ, ᱱᱤᱛ ᱜᱤᱧ ᱥᱟᱯᱲᱟᱜ ᱠᱟᱱᱟ᱾ ᱦᱚᱯᱚᱱ ᱵᱟ, ᱵᱟᱵᱟ ᱭᱳ, ᱥᱮᱛᱟᱜ ᱨᱮ ᱚᱠᱟ ᱛᱮᱵᱤᱱ ᱪᱟᱞᱟᱜ ᱛᱮ ᱞᱚᱜᱚᱱ ᱞᱚᱜᱚᱱ ᱵᱤᱱ ᱥᱟᱯᱲᱟᱜ ᱠᱟᱱᱟ? ᱵᱟᱡᱟᱨ ᱞᱤᱧ ᱪᱟᱞᱟᱜ ᱠᱟᱱᱟ ᱵᱤᱴᱤ᱾ ᱤᱧ ᱦᱚᱸ ᱟᱨᱦᱚᱸ ᱵᱟᱡᱟᱨ ᱛᱤᱧ ᱪᱟᱞᱟᱜᱼᱟ ᱵᱟᱵᱟᱭᱩ᱾ ᱦᱟᱯᱮ ᱛᱟᱺᱜᱤᱧ ᱵᱤᱱ, ᱫᱟᱹᱛᱟᱹᱱᱤ ᱦᱩᱛᱩᱢ ᱞᱮᱱ ᱜᱤᱧ᱾ ᱵᱟᱝᱟ ᱜᱚᱲᱚᱢ ᱠᱩᱲᱤ, ᱟᱹᱞᱤᱧ ᱥᱟᱶ ᱫᱚ ᱟᱞᱚ ᱟᱛᱟᱢᱟ᱾ ᱵᱟᱡᱟᱨ ᱫᱚ ᱟᱹᱞᱤᱧ ᱫᱚ ᱵᱟᱝᱞᱤᱧ ᱪᱟᱞᱟᱜ ᱠᱟᱱᱟ᱾ ᱵᱟᱵᱟᱭᱩ᱾ ᱟᱹᱞᱤᱧ ᱫᱚ ᱫᱤᱥᱚᱢ ᱞᱤᱧ ᱨᱩᱣᱟᱹᱲ ᱠᱟᱱᱟ ᱵᱤᱴᱤ᱾ ᱦᱳᱭ ᱵᱤᱴᱤ, ᱦᱳᱭ ᱵᱤᱴᱤ, ᱟᱹᱞᱤᱧ ᱫᱚ ᱫᱤᱥᱚᱢ ᱞᱤᱧ ᱨᱩᱣᱟᱹᱲ ᱠᱟᱱᱟ᱾ ᱵᱟᱝ ᱵᱟᱵᱟᱭᱩ, ᱟᱢ ᱫᱚ ᱟᱞᱚᱢ ᱪᱟᱞᱟᱜᱼᱟ, ᱟᱞᱮ ᱴᱷᱮᱱ ᱜᱮ ᱛᱟᱦᱮᱱ ᱢᱮ᱾ ᱟᱢᱮᱢ ᱛᱟᱦᱮᱸ ᱞᱮᱱᱠᱷᱟᱱ ᱵᱟᱝ, ᱛᱟᱨᱟᱥᱤᱧ ᱫᱟᱬᱟᱱᱮᱢ ᱤᱫᱤᱧᱟ᱾ ᱥᱤᱸᱜᱟᱹᱲ ᱚᱠᱛᱚ ᱟᱢ ᱴᱷᱮᱱ ᱦᱚᱵᱚᱨ ᱠᱟᱛᱮ ᱠᱟᱹᱦᱱᱤᱧ ᱟᱸᱡᱚᱢᱟ, ᱥᱮᱨᱮᱧᱤᱧ ᱥᱮᱬᱟᱭᱟ᱾ ᱛᱤᱱᱟᱹᱜ ᱨᱟᱹᱥᱠᱟᱹ! ᱜᱚᱲᱚᱢ ᱠᱩᱲᱤ, ᱢᱚᱱᱮᱨᱮ ᱫᱩᱠ ᱫᱚ ᱟᱞᱚᱢ ᱤᱢᱟᱹᱧᱟ ᱵᱤᱴᱤ, ᱫᱩᱠ ᱫᱚ ᱟᱞᱚᱢ ᱤᱢᱟᱹᱧᱟ᱾ ᱛᱤᱱᱟᱹᱜ ᱥᱟᱛ ᱠᱟᱛᱮ ᱟᱯᱮ ᱴᱷᱮᱱᱤᱧ ᱦᱮᱡ ᱞᱮᱱᱟ᱾ ᱢᱚᱱᱮᱭᱟᱱ ᱛᱟᱦᱮᱸ ᱟᱹᱧ ᱠᱳᱞᱠᱟᱛᱟ ᱨᱮ ᱛᱟᱦᱮᱸ ᱠᱟᱛᱮ ᱟᱢ ᱥᱟᱞᱟᱜ ᱠᱷᱮᱞᱳᱰ ᱠᱷᱮᱞᱳᱰ ᱛᱮ ᱡᱤᱭᱚᱱ ᱨᱮᱱᱟᱜ ᱥᱟᱨᱮᱡ ᱫᱤᱱ ᱠᱚᱧ ᱵᱤᱛᱟᱹᱣ ᱯᱟᱨᱚᱢ ᱛᱤᱧᱟ᱾ ᱢᱮᱱᱠᱷᱟᱱ ᱜᱚᱲᱚᱢ ᱠᱩᱲᱤ, ᱢᱚᱱᱮ ᱨᱮᱱᱟᱜ ᱟᱸᱥ, ᱢᱚᱱᱮ ᱨᱮᱭᱟᱜ ᱦᱟᱣᱮᱫ ᱮᱱᱟ ᱜᱚᱲᱚᱢ ᱠᱩᱲᱤ, ᱢᱚᱱᱮ ᱨᱮᱜᱮ ᱦᱟᱣᱮᱫ ᱮᱱᱟ᱾ ᱵᱟᱵᱟᱭᱩ, ᱪᱮᱫᱟᱜ ᱮᱢ ᱨᱟᱜ ᱮᱫᱟ? ᱪᱮᱫᱟᱜ ᱢᱮᱫ ᱫᱟᱜ ᱡᱚᱨᱚᱜ ᱠᱟᱱ ᱛᱟᱢᱟ? ᱚ, ᱵᱩᱡᱽ ᱟᱠᱟᱫᱟᱹᱧ᱾ ᱫᱤᱥᱚᱢ ᱪᱟᱞᱟᱜ ᱤᱧ ᱢᱟᱱᱟᱭᱮᱫ ᱢᱮᱛᱮ ᱫᱩᱠᱮᱢ ᱟᱴᱠᱟᱨ ᱮᱫᱟ᱾ ᱢᱮᱫ ᱫᱟᱜ ᱮᱢ ᱡᱚᱨᱚᱭᱮᱫᱟ, ᱵᱟᱝ? ᱫᱩᱠ ᱛᱮᱫᱚ ᱵᱟᱹᱧ ᱨᱟᱜ ᱮᱫᱟ ᱜᱚᱲᱚᱢ ᱠᱩᱲᱤ, ᱫᱩᱠ ᱛᱮᱫᱚ ᱵᱟᱝ᱾ ᱱᱚᱣᱟ ᱫᱚ ᱨᱟᱹᱥᱠᱟᱹ ᱛᱮ ᱢᱮᱫ ᱫᱟᱜ ᱡᱚᱨᱚᱜ ᱠᱟᱱ ᱛᱤᱧᱟ ᱜᱚᱲᱚᱢ ᱠᱩᱲᱤ, ᱨᱟᱹᱥᱠᱟᱹ ᱛᱮ ᱢᱮᱫ ᱫᱟᱜ ᱡᱚᱨᱚᱜ ᱠᱟᱱ ᱛᱤᱧᱟ᱾ ᱭᱳ, ᱪᱚᱞᱚ, ᱥᱟᱱᱟᱢᱟᱜ ᱤᱧ ᱥᱟᱯᱲᱟᱣ ᱥᱟᱹᱛ ᱟᱠᱟᱫᱟ᱾ ᱦᱳᱭ, ᱪᱚᱞᱚ ᱦᱚᱯᱚᱱ ᱵᱮᱴᱟ᱾ ᱜᱚᱲᱚᱢ ᱠᱩᱲᱤ, ᱫᱮᱞᱟ ᱥᱮ ᱢᱤᱫ ᱫᱷᱟᱣ ᱤᱧ ᱦᱮᱢ ᱞᱮᱢ ᱜᱮ᱾ ᱪᱚ, ᱟᱢ ᱜᱮ᱾ ᱫᱮᱞᱟ ᱥᱮ ᱵᱤᱴᱤ, ᱫᱮᱞᱟ᱾ ᱢᱟ ᱛᱚᱵᱮ ᱜᱚᱲᱚᱢ ᱠᱩᱲᱤ, ᱟᱹᱞᱤᱧ ᱫᱚᱞᱤᱧ ᱨᱩᱣᱟᱹᱲ ᱠᱟᱱᱟ ᱟᱢ ᱜᱚᱲᱚᱢ ᱦᱟᱲᱟᱢᱟᱜ ᱵᱷᱤᱴᱟᱹ ᱛᱮ᱾ ᱚᱠᱚᱭ ᱵᱟᱲᱟᱭ, ᱡᱤᱣᱤᱫ ᱡᱤᱣᱤ ᱨᱮ ᱟᱢ ᱥᱟᱶ ᱧᱟᱯᱟᱢ ᱦᱩᱭᱩᱜᱼᱟ ᱥᱮ ᱵᱟᱝ? ᱧᱟᱯᱟᱢ ᱦᱩᱭᱩᱜᱼᱟ ᱥᱮ ᱵᱟᱝ? ᱦᱮᱸᱫᱟᱭᱟ ᱥᱚᱢᱟᱭ, ᱪᱟᱞᱟᱜ ᱠᱟᱱᱟ ᱵᱤᱱ ᱥᱮ ᱪᱮᱫᱟ? ᱦᱳᱭ ᱦᱤᱞᱤ, ᱪᱟᱧ ᱵᱮᱱᱟᱣ ᱟᱠᱟᱫᱟ, ᱧᱩ ᱫᱟᱨᱟᱭ ᱵᱤᱱ᱾ ᱵᱟᱝᱟ ᱦᱤᱞᱤ, ᱚᱠᱛᱚ ᱵᱟᱹᱱᱩᱜ ᱟᱹᱱᱤᱡ᱾ ᱟᱦᱟᱦᱟᱦᱟ, ᱪᱟ ᱛᱮᱫ ᱫᱚᱵᱤᱱ ᱧᱩ ᱫᱟᱨᱟᱭᱟ ᱛᱚ? ᱵᱟᱝᱟ ᱢᱟᱨᱟᱝ ᱵᱟᱹᱦᱩ, ᱪᱟ ᱫᱚ ᱦᱚᱨ ᱨᱮᱜᱮ ᱞᱤᱧ ᱧᱩᱭᱟ᱾ ᱭᱳ᱾ ᱥᱚᱢᱟᱭ, ᱚᱠᱟ ᱛᱮᱵᱤᱱ ᱪᱟᱞᱟᱜ ᱠᱟᱱᱟ? ᱵᱟᱝ, ᱢᱟᱱᱮ ᱫᱤᱥᱚᱢ ᱞᱤᱧ ᱨᱩᱣᱟᱹᱲ ᱠᱟᱱᱟ ᱫᱟᱫᱟ᱾ ᱫᱤᱥᱚᱢ? ᱵᱟᱝ, ᱵᱟᱝ ᱪᱟᱞᱟᱣ ᱦᱩᱭᱩᱜᱼᱟ᱾ ᱵᱟᱝᱟ ᱢᱟᱨᱟᱝ ᱵᱮᱴᱟ, ᱠᱳᱞᱠᱟᱛᱟ ᱰᱟᱦᱟᱨ ᱨᱮᱱᱟᱜ ᱢᱚᱴᱚᱨ ᱜᱟᱹᱰᱤ ᱫᱷᱩᱣᱟᱹ ᱮᱠᱟᱞ ᱵᱟᱹᱧ ᱥᱟᱦᱟᱣ ᱫᱟᱲᱮᱭᱟᱜ ᱠᱟᱱᱟ ᱵᱟᱵᱟ᱾ ᱚᱱᱟ ᱵᱮᱜᱚᱨ ᱩᱭᱦᱟᱹᱨᱮᱫᱟᱹᱧ ᱫᱤᱥᱚᱢ ᱨᱮᱱᱟᱜ ᱥᱤᱧ ᱜᱤᱰᱤ ᱚᱲᱟᱜ ᱫᱩᱣᱟᱹᱨ, ᱩᱭᱦᱟᱹᱨᱮᱫ ᱠᱚᱣᱟᱹᱧ ᱥᱤᱢ ᱢᱮᱨᱚᱢ᱾ ᱛᱤᱱᱟᱹᱜ ᱠᱟᱛᱮᱧ ᱢᱮᱛᱟ ᱠᱤᱱ ᱠᱟᱱᱟ, ᱪᱟ ᱵᱮᱱᱟᱣ ᱟᱠᱟᱱᱟ, ᱧᱩ ᱠᱟᱛᱮ ᱵᱤᱱ ᱪᱟᱞᱟᱜᱼᱟ᱾ ᱥᱚᱦᱟᱜᱤ, ᱛᱷᱤᱨ ᱜᱚᱫᱚᱜ ᱢᱮ᱾ ᱟᱢ ᱞᱮᱠᱟᱱ ᱱᱤᱨᱢᱟᱭᱟ ᱱᱤᱨᱞᱩᱡᱽᱡᱟᱹ ᱛᱤ ᱛᱮ ᱪᱟ ᱫᱚ ᱵᱟᱝ ᱠᱤᱱ ᱧᱩᱭᱟ᱾ ᱟᱢ ᱞᱮᱠᱟᱱ ᱥᱤᱲᱟᱹᱝ ᱠᱩᱲᱤ ᱦᱚᱯᱚᱱᱟᱜ ᱛᱤ ᱛᱮ ᱪᱟ ᱧᱩ ᱦᱚᱸ ᱵᱟᱝ ᱦᱟᱡᱟᱜᱼᱟ᱾ ᱭᱟ, ᱟᱢ ᱫᱚ ᱥᱩᱭᱟᱹ, ᱟᱢ ᱫᱚ ᱯᱟᱯᱤ, ᱟᱢ ᱫᱚ ᱠᱟᱴᱡᱤ ᱦᱚᱲ᱾ ᱟᱢ ᱠᱷᱟᱹᱛᱤᱨ, ᱟᱢᱟᱜ ᱵᱮᱵᱷᱟᱨ ᱠᱷᱟᱹᱛᱤᱨ ᱢᱟᱭᱟᱢ ᱦᱟᱹᱴᱤᱧ ᱵᱚᱠᱚᱧ ᱟᱨ ᱡᱟᱱᱟᱢ ᱟᱭᱳ ᱛᱚᱣᱟ ᱫᱟᱨᱮ ᱱᱚᱣᱟ ᱚᱲᱟᱜ ᱨᱮ ᱢᱤᱫ ᱵᱮᱲᱟ ᱦᱚᱸ ᱵᱟᱝ ᱠᱤᱱ ᱛᱤᱸᱜᱩ ᱴᱟᱨᱦᱟᱣ ᱫᱟᱲᱮᱭᱟᱫᱟ, ᱢᱤᱫ ᱵᱮᱲᱟ ᱦᱚᱸ ᱱᱟᱯᱟᱭ ᱛᱮ ᱵᱟᱝ ᱠᱤᱱ ᱡᱚᱢ ᱧᱩ ᱫᱟᱲᱮᱭᱟᱫᱟ᱾ ᱟᱢ ᱫᱚ ᱢᱟᱹᱱᱢᱤ ᱥᱮ ᱡᱤᱭᱟᱹᱞᱤ? ᱢᱟᱨᱟᱝ ᱵᱮᱴᱟ, ᱱᱚᱣᱟ ᱫᱚ ᱢᱟᱨᱟᱝ ᱵᱟᱹᱦᱩᱣᱟᱜ ᱢᱚᱛᱚ ᱫᱚ ᱠᱟᱹᱭ ᱫᱚ ᱵᱟᱝ ᱠᱟᱱᱟ ᱵᱟᱵᱟ᱾ ᱱᱚᱣᱟ ᱫᱚ ᱚᱠᱛᱚ ᱨᱮᱱᱟᱜ ᱫᱳᱥ ᱠᱟᱱᱟ᱾ ᱱᱚᱣᱟ ᱥᱚᱥᱚᱱᱚᱜ ᱥᱟᱶᱛᱟ ᱨᱮ ᱥᱚᱥᱚᱱᱚᱜ ᱢᱟᱹᱱᱢᱤ ᱥᱟᱶ ᱛᱟᱞ ᱢᱤᱞᱟᱹᱣ ᱠᱟᱛᱮ ᱛᱟᱲᱟᱢ ᱛᱟᱲᱟᱢ ᱛᱮ ᱵᱮᱛᱟᱞᱚᱜ ᱠᱟᱱᱟ ᱵᱚᱱ ᱵᱟᱵᱟ᱾ ᱭᱳ᱾ ᱦᱳᱭ ᱢᱟᱨᱟᱝ ᱵᱮᱴᱟ, ᱡᱚᱭᱟ ᱜᱚᱲᱚᱢᱤᱧ ᱛᱮᱦᱮᱧ 10 ᱥᱮᱨᱢᱟ ᱩᱢᱮᱨ ᱯᱩᱨᱟᱹᱣᱮᱱ ᱛᱟᱭᱟ᱾ ᱡᱟᱱᱟᱢ, ᱦᱚᱭᱚ ᱨᱩᱣᱟᱹᱲ ᱠᱳᱞᱠᱟᱛᱟ ᱨᱮᱜᱮ ᱦᱩᱭ ᱥᱩᱥᱟᱹᱨ ᱟᱠᱟᱱᱟ᱾ ᱚᱱᱟ ᱛᱟᱭᱱᱚᱢ ᱟᱢ ᱵᱟᱵᱟᱜ ᱵᱩᱠᱟᱹ ᱛᱚᱯᱟ ᱴᱷᱟᱶ ᱥᱮ ᱟᱢᱟᱜ ᱵᱩᱠᱟᱹ ᱛᱚᱯᱟ ᱴᱷᱟᱶ ᱟᱢᱲᱟ ᱵᱮᱲᱟ ᱛᱮ ᱵᱟᱢ ᱤᱫᱤ ᱟᱠᱟᱫᱮᱭᱟ᱾ ᱭᱳ ᱜᱚ, ᱠᱟᱹᱭ ᱠᱟᱹᱫᱟᱹᱧ ᱭᱳ, ᱠᱟᱹᱭ ᱠᱟᱹᱫᱟᱹᱧ᱾ ᱚᱱᱟ ᱢᱚᱛᱚ ᱫᱚ ᱵᱟᱝᱟ ᱢᱟᱨᱟᱝ ᱵᱮᱴᱟ, ᱟᱢ ᱵᱟᱵᱟ ᱜᱩᱨ ᱛᱟᱭᱱᱚᱢ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱚᱞᱚᱜ ᱤᱧ ᱪᱮᱢᱟᱫ ᱦᱚᱪᱚ ᱟᱠᱟᱫ ᱢᱮᱭᱟ, ᱚᱱᱟ ᱫᱚ ᱵᱟᱢ ᱵᱟᱲᱟᱭᱟ, ᱵᱟᱢ ᱫᱤᱥᱟᱹᱭᱟ᱾ ᱛᱷᱤᱨᱚᱜ ᱢᱮ ᱭᱳ, ᱛᱷᱤᱨᱚᱜ ᱢᱮ᱾ ᱟᱫᱚ ᱟᱞᱚᱢ ᱞᱟᱹᱭᱟ ᱭᱳ᱾ ᱤᱧᱟᱜ ᱠᱟᱹᱭ ᱦᱩᱭ ᱠᱟᱱᱟ ᱭᱳ᱾ ᱤᱠᱟᱹᱧ ᱢᱮ ᱭᱳ, ᱤᱠᱟᱹᱧ ᱢᱮ᱾ ᱢᱟᱨᱟᱝ ᱵᱮᱴᱟ, ᱭᱩ ᱵᱟᱵᱟ ᱴᱷᱮᱱ ᱜᱤᱫᱽᱨᱟᱹ ᱫᱚ ᱡᱟᱭ ᱡᱩᱜᱽ ᱤᱠᱟᱹ ᱜᱮ ᱵᱟᱵᱟ, ᱟᱨ ᱟᱢ ᱫᱚ ᱥᱟᱨᱟ ᱜᱷᱟᱹᱲᱤᱡ ᱤᱠᱟᱹ ᱜᱮ᱾ ᱮᱸᱜᱟᱛ ᱡᱤᱣᱤ ᱛᱤᱥ ᱦᱚᱸ ᱵᱟᱹᱧ ᱟᱹᱲᱤᱥ ᱟᱯᱮᱭᱟ ᱵᱟᱵᱟ, ᱛᱤᱥ ᱦᱚᱸ ᱵᱟᱹᱧ ᱦᱤᱨᱠᱟᱹ ᱟᱯᱮ ᱛᱤᱧᱟ᱾ ᱛᱤᱥ ᱦᱚᱸ ᱵᱟᱹᱧ ᱦᱤᱨᱠᱟᱹ ᱟᱯᱮ ᱛᱤᱧᱟ᱾ ᱚᱠᱛᱚ ᱟᱭᱢᱟ ᱯᱟᱨᱚᱢ ᱮᱱᱟ ᱭᱳ᱾ ᱱᱚᱣᱟ ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ ᱭᱳ᱾ ᱵᱟᱝᱠᱷᱟᱱ ᱢᱟᱨᱟᱝ ᱫᱟᱫᱟ ᱡᱟᱦᱟᱱᱟᱜ ᱵᱟᱹᱲᱤᱡ ᱦᱩᱭ ᱫᱟᱲᱮᱭᱟᱜ ᱛᱟᱭᱟ ᱛᱚ᱾ ᱢᱟᱨᱟᱝ ᱵᱮᱴᱟ, ᱢᱟ ᱛᱚᱵᱮ ᱪᱟᱞᱟᱜ ᱠᱟᱱᱟᱞᱤᱧ ᱵᱟᱵᱟ᱾ ᱛᱟᱲᱟᱢ ᱦᱚᱨ ᱨᱮ ᱡᱟᱹᱱᱤᱡ ᱵᱟᱹᱧ ᱵᱷᱩᱞ ᱟᱠᱟᱫᱟ᱾ ᱛᱚᱵᱮ ᱫᱩᱞᱟᱹᱲ ᱟᱹᱭᱫᱟᱹᱨ ᱠᱟᱛᱮ ᱦᱚᱭᱛᱚ ᱟᱹᱰᱤᱧ ᱥᱟᱥᱚᱱ ᱟᱠᱟᱫ ᱢᱮᱭᱟ ᱵᱮᱴᱟ᱾ ᱚᱱᱟ ᱫᱚ ᱥᱟᱱᱟᱢ ᱦᱤᱲᱤᱧ ᱠᱟᱛᱮ ᱱᱩᱭ ᱫᱩᱠᱷᱟᱹᱞᱤ ᱚᱵᱷᱟᱜᱤ ᱡᱟᱱᱟᱢ ᱟᱭᱳ ᱛᱚᱣᱟ ᱫᱟᱨᱮ ᱛᱟᱢ ᱤᱠᱟᱹ ᱠᱟᱭ ᱢᱮ ᱵᱟᱵᱟ, ᱤᱠᱟᱹ ᱠᱟᱭ ᱢᱮ᱾ ᱮᱢᱟᱢ ᱞᱮᱠᱟ ᱤᱧᱟᱹᱜ ᱫᱚ ᱟᱫᱚ ᱪᱮᱫ ᱦᱚᱸ ᱵᱟᱹᱱᱩᱜᱼᱟ ᱢᱟᱨᱟᱝ ᱵᱮᱴᱟ᱾ ᱚᱱᱟᱛᱮ ᱱᱚᱣᱟ ᱵᱤᱫᱟᱹᱭ ᱵᱮᱲᱟ ᱨᱮ ᱠᱚᱲᱟᱢ ᱨᱮᱱᱟᱜ ᱞᱚᱞᱚ ᱥᱟᱦᱮᱫ ᱛᱮ ᱢᱮᱫ ᱫᱟᱜ ᱨᱚᱦᱚᱲ ᱠᱟᱛᱮ, ᱚᱱᱛᱚᱨ ᱴᱟᱴᱤ ᱡᱷᱤᱡ ᱠᱟᱛᱮ ᱟᱥᱤᱥ ᱦᱚᱴᱚ ᱟᱯᱮ ᱠᱟᱹᱱᱟᱹᱧ ᱵᱮᱴᱟ᱾ ᱟᱯᱮᱭᱟᱜ ᱟᱹᱠᱷᱤᱨ ᱡᱤᱭᱚᱱ ᱥᱩᱞᱩᱠ ᱛᱮ ᱥᱟᱲᱮᱨ ᱠᱚᱜ ᱢᱟ ᱵᱮᱴᱟ, ᱥᱩᱞᱩᱠ ᱛᱮ ᱥᱟᱲᱮᱨ ᱠᱚᱜ᱾ ᱭᱩ ᱜᱚ, ᱭᱩ ᱜᱚ, ᱭᱩ ᱜᱚ, ᱟᱞᱚᱵᱤᱱ ᱪᱟᱞᱟᱜ ᱭᱳ᱾ ᱭᱩ, ᱭᱩ, ᱨᱩᱣᱟᱹᱲ ᱢᱮ ᱭᱳ, ᱨᱩᱣᱟᱹᱲ ᱵᱤᱱ᱾ ᱵᱟᱝ, ᱵᱟᱝ, ᱵᱟᱝ ᱠᱤᱱ ᱨᱩᱣᱟᱹᱲ ᱞᱮᱱᱟ᱾ ᱪᱟᱞᱟᱣᱮᱱ ᱜᱮᱭᱟ ᱠᱤᱱ, ᱪᱟᱞᱟᱣᱮᱱ ᱜᱮᱭᱟ ᱠᱤᱱ᱾ ᱢᱟᱹᱭ ᱟᱯᱟᱛ, ᱱᱚᱰᱮ ᱛᱤᱸᱜᱩ ᱠᱟᱛᱮ ᱢᱮᱫ ᱫᱟᱜ ᱡᱚᱨᱚ ᱞᱮᱠᱷᱟᱱ ᱵᱟᱝ ᱜᱟᱱᱚᱜᱼᱟ᱾ ᱫᱩ, ᱫᱩ ᱵᱚ ᱞᱚᱜᱚᱱ ᱪᱟᱞᱟᱜ ᱛᱮ ᱵᱚᱸᱜᱟ ᱵᱟᱨᱟᱵᱟᱨᱤ ᱡᱟᱱᱟᱢ ᱟᱭᱳ, ᱛᱚᱣᱟ ᱫᱟᱨᱮ ᱟᱨ ᱦᱩᱰᱤᱧ ᱥᱚᱢᱟᱭ ᱨᱩᱣᱟᱹᱲ ᱟᱹᱜᱩ ᱠᱤᱱ ᱢᱮ᱾ ᱤᱧ ᱫᱩᱧ ᱚᱦᱚ ᱠᱮᱭᱟ, ᱤᱧ ᱫᱩᱧ ᱚᱦᱚ ᱠᱮᱭᱟ ᱥᱚᱦᱟᱜᱤ, ᱤᱧ ᱫᱩᱧ ᱚᱦᱚ ᱠᱮᱭᱟ᱾ ᱵᱟᱝ ᱜᱚ, ᱡᱟᱦᱟᱸ ᱞᱮᱠᱟ ᱠᱟᱛᱮ ᱜᱮ ᱭᱩ ᱟᱨ ᱦᱚᱯᱚᱱ ᱵᱟᱹᱵᱩ ᱨᱩᱣᱟᱹᱲ ᱟᱹᱜᱩ ᱜᱮ ᱦᱩᱭᱩᱜᱼᱟ᱾ ᱤᱧ ᱛᱮ ᱤᱧᱟᱜ ᱠᱟᱹᱭᱤᱧ ᱛᱤᱵᱟᱜ ᱛᱤᱭᱳᱜ ᱟᱠᱟᱫᱟ᱾ ᱥᱚᱦᱟᱜᱤ! ᱦᱮᱸ ᱜᱚ, ᱦᱮᱸ᱾ ᱥᱟᱨ ᱱᱟᱜᱟᱨᱤᱧ ᱦᱟᱨᱟ ᱵᱩᱨᱩ ᱟᱠᱟᱱᱟ᱾ ᱤᱧ ᱵᱟᱵᱟᱣᱟᱜ ᱪᱟᱹᱠᱨᱤ ᱜᱚᱨᱚᱵ ᱛᱤᱧ ᱜᱚᱨᱚᱵ ᱟᱠᱟᱱᱟ᱾ ᱤᱧ ᱭᱩ ᱵᱟᱵᱟ ᱛᱤᱥ ᱦᱚᱸ ᱠᱷᱮᱨᱣᱟᱞ ᱥᱟᱶᱛᱟ ᱨᱮᱱᱟᱜ ᱞᱟᱹᱭ ᱞᱟᱠᱪᱟᱨ, ᱟᱹᱨᱤᱪᱟᱹᱞᱤ, ᱱᱮᱭᱟᱢ ᱫᱷᱚᱨᱚᱢ, ᱟᱪᱟᱨ ᱵᱮᱣᱦᱟᱨ ᱥᱟᱶ ᱵᱟᱝᱠᱤᱱ ᱩᱯᱨᱩᱢ ᱟᱠᱟᱫᱤᱧᱟ᱾ ᱟᱨ ᱤᱧ ᱦᱚᱸ ᱵᱟᱹᱧ ᱨᱤᱠᱟᱹ ᱟᱠᱟᱫᱟ᱾ ᱛᱮᱦᱮᱧ ᱮᱱᱟᱧ ᱛᱮᱵᱟᱜ ᱛᱤᱭᱳᱜ ᱠᱮᱫᱟ᱾ ᱥᱚᱦᱟᱜᱤ, ᱱᱚᱣᱟ ᱫᱚ ᱪᱮᱫ ᱠᱟᱛᱷᱟᱢ ᱞᱟᱹᱭ ᱮᱫᱟ? ᱦᱮᱸ ᱜᱚ, ᱛᱮᱦᱮᱧ ᱥᱟᱹᱨᱤ ᱠᱟᱛᱷᱟ ᱜᱤᱧ ᱞᱟᱹᱭ ᱮᱫᱟ᱾ ᱤᱧᱟᱜ ᱥᱤᱭᱟᱹᱡᱟᱹᱨᱤ ᱟᱨ ᱟᱹᱛᱷᱟᱹᱲᱤ ᱚᱡᱽ ᱠᱷᱟᱹᱛᱤᱨ ᱟᱞᱟᱝ ᱨᱤᱱ ᱥᱟᱫᱮᱨ ᱥᱚᱱᱟ ᱢᱤᱨᱩ ᱟᱢᱟᱜ ᱵᱩᱠᱟᱹ ᱛᱚᱯᱟᱜ ᱵᱷᱤᱴᱟᱹ ᱱᱤᱛᱚᱜ ᱦᱟᱹᱵᱤᱡ ᱵᱟᱭ ᱧᱮᱞ ᱟᱠᱟᱫᱟ ᱟᱨ ᱵᱟᱭ ᱞᱮᱵᱮᱫ ᱟᱠᱟᱫᱟ᱾ ᱚᱱᱟ ᱫᱚ ᱤᱧᱟᱜ ᱜᱮ ᱠᱟᱹᱭ᱾ ᱥᱚᱦᱟᱜᱤ, ᱚᱠᱛᱚ ᱟᱭᱢᱟ ᱯᱚᱞᱚᱢᱚᱜ ᱠᱟᱱᱟ᱾ ᱦᱟᱱᱠᱤᱱ ᱭᱩ ᱟᱨ ᱥᱚᱢᱟᱭ, ᱦᱟᱱᱠᱤᱱ ᱢᱚᱴᱚᱨ ᱜᱟᱹᱰᱤ ᱨᱮᱱᱟᱜ ᱠᱩᱭᱟᱹ ᱫᱷᱩᱣᱟᱹ ᱛᱮᱠᱤᱱ ᱯᱩᱞᱥᱩ ᱤᱫᱤᱜ ᱠᱟᱱᱟ᱾ ᱦᱟᱱᱠᱤᱱ᱾ ᱵᱤᱴᱤ ᱡᱚᱭᱟ, ᱟᱢ ᱠᱤᱢ ᱨᱩᱣᱟᱹᱲ ᱟᱹᱜᱩ ᱫᱟᱲᱮᱭᱟᱠᱤᱱᱟ ᱟᱢ ᱵᱟᱵᱟ ᱟᱭᱳ ᱟᱨ ᱦᱚᱯᱚᱱ ᱵᱟ? ᱫᱩ ᱵᱤᱴᱤ ᱫᱩ, ᱧᱤᱨ ᱪᱟᱞᱟᱜ ᱛᱮ ᱨᱩᱣᱟᱹᱲ ᱟᱹᱜᱩ ᱠᱤᱱ ᱢᱮ᱾ ᱴᱷᱤᱠ ᱜᱮᱭᱟ ᱭᱩ ᱟᱨ ᱵᱟᱵᱟ, ᱡᱟᱦᱟᱸ ᱞᱮᱠᱟ ᱠᱟᱛᱮ ᱜᱮ ᱵᱟᱵᱟ ᱭᱩ ᱟᱨ ᱦᱚᱯᱚᱱ ᱵᱟ ᱫᱩᱧ ᱨᱩᱣᱟᱹᱲ ᱟᱹᱜᱩ ᱠᱤᱱ ᱜᱮᱭᱟ᱾ ᱵᱟᱵᱟ ᱭᱩ, ᱮ ᱵᱟᱵᱟ ᱭᱩ, ᱦᱚᱯᱚᱱ ᱵᱟ, ᱮ ᱦᱚᱯᱚᱱ ᱵᱟ, ᱦᱟᱯᱮ ᱛᱤᱸᱜᱩᱱ ᱵᱮᱱ᱾ ᱮ ᱵᱟᱵᱟ ᱭᱩ, ᱵᱟᱵᱟ ᱭᱩ, ᱮ ᱦᱚᱯᱚᱱ ᱵᱟ, ᱦᱚᱯᱚᱱ ᱵᱟ, ᱦᱟᱯᱮ ᱛᱤᱸᱜᱩᱱ ᱵᱮᱱ᱾ ᱟᱸᱡᱚᱢ ᱠᱮᱫ ᱛᱟᱵᱚᱱᱟᱯᱮ ᱜᱟᱭᱟᱱ ᱛᱚᱣᱟ ᱫᱟᱨᱮ᱾ ᱚᱞ ᱟᱠᱟᱫᱟᱭ ᱥᱚᱛᱭᱚᱨᱚᱧᱡᱚᱱ ᱠᱤᱥᱠᱩ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱱᱚᱣᱟ ᱜᱟᱭᱟᱱ ᱨᱮᱠᱚ ᱥᱮᱞᱮᱫ ᱞᱮᱱᱟ ᱢᱟᱨᱟᱝ ᱵᱚᱭᱦᱟ ᱢᱮᱜᱷᱱᱟᱛᱷ ᱴᱩᱰᱩ, ᱦᱩᱰᱤᱧ ᱵᱚᱭᱦᱟ ᱢᱚᱠᱟᱢ ᱦᱮᱢᱵᱽᱨᱚᱢ, ᱡᱚᱭᱟ ᱥᱩᱨᱢᱤᱞᱟ ᱦᱮᱢᱵᱽᱨᱚᱢ, ᱥᱚᱦᱟᱜᱤ ᱞᱚᱠᱠᱷᱤᱢᱚᱱᱤ ᱢᱩᱨᱢᱩ ᱟᱨ ᱮᱸᱜᱟᱛ ᱨᱮᱫᱚᱭ ᱛᱟᱦᱮᱸ ᱠᱟᱱᱟᱭ ᱯᱩᱥᱯᱚᱞᱚᱛᱟ ᱢᱩᱨᱢᱩ᱾ ᱟᱨ 5 ᱢᱤᱱᱤᱴ ᱛᱟᱭᱱᱚᱢ ᱟᱨᱦᱚᱸ ᱯᱮ ᱟᱸᱡᱚᱢ ᱧᱟᱢᱟ ᱥᱟᱱᱛᱟᱲᱤ ᱟᱠᱷᱲᱟ᱾